ᱡᱚᱦᱟᱨ, ᱥᱟᱱᱛᱟᱲᱤ ᱥᱯᱮᱥᱟᱞ ᱠᱷᱚᱵᱚᱨ ᱟᱠᱷᱲᱟ ᱨᱮ ᱥᱟᱱᱟᱢ ᱠᱚᱜᱮ ᱥᱟᱹᱜᱩᱱ ᱫᱟᱨᱟᱢ᱾ ᱥᱟᱶ ᱨᱮ ᱢᱤᱱᱟᱹᱧ ᱟᱠᱟᱫᱤᱧᱟ ᱤᱧ ᱞᱚᱫᱚᱢ᱾ ᱧᱮᱞ ᱞᱮᱜᱮ ᱵᱚᱱ ᱦᱚᱲ ᱦᱚᱯᱚᱱ ᱥᱟᱞᱟᱜ ᱡᱚᱯᱲᱟᱣ ᱟᱠᱟᱱ ᱠᱷᱚᱵᱚᱨ ᱠᱚ᱾ ᱟᱹᱰᱤ ᱫᱤᱱ ᱨᱮᱱᱟᱜ ᱫᱟᱹᱵᱤ ᱥᱟᱨ ᱥᱟᱹᱜᱩᱱ ᱟᱠᱟᱱ ᱠᱷᱟᱹᱛᱤᱨ ᱛᱮ ᱵᱟᱭᱜᱟᱱ ᱵᱟᱲᱤᱭᱟ ᱨᱮ ᱟᱹᱰᱤ ᱜᱟᱱ ᱠᱚᱞᱮᱡᱽ ᱯᱟᱹᱴᱷᱩᱣᱟᱹ ᱵᱟᱦᱟ ᱛᱷᱩᱯᱱᱟᱹ ᱮᱢ ᱠᱟᱛᱮ ᱠᱚ ᱥᱟᱨᱦᱟᱣ ᱠᱮᱫᱮᱭᱟ ᱚᱨᱡᱩᱱ ᱢᱩᱨᱢᱩ᱾ ᱵᱟᱰᱟᱭᱚᱜ ᱠᱟᱱᱟ ᱡᱮ ᱵᱟᱝᱢᱟ ᱩᱱᱤᱭᱟᱜ ᱠᱩᱨᱩᱢᱩᱴᱩ ᱛᱮᱜᱮ 2023-24 ᱥᱮᱨᱢᱟ ᱯᱮᱭᱟ ᱠᱚᱞᱮᱡᱽ ᱨᱮ ᱱᱟᱣᱟ ᱛᱮ ᱥᱟᱱᱛᱟᱲᱤ ᱛᱮ ᱚᱞ ᱯᱟᱲᱦᱟᱣ ᱮᱛᱚᱦᱚᱵ ᱟᱠᱟᱱᱟ᱾ ᱟᱨ ᱱᱚᱣᱟ ᱠᱟᱹᱢᱤ ᱦᱚᱨᱟ ᱫᱚ ᱚᱨᱡᱩᱱ ᱢᱩᱨᱢᱩᱣᱟᱜ ᱠᱩᱨᱩᱢᱩᱴᱩ ᱛᱮ ᱦᱩᱭ ᱟᱠᱟᱱ ᱠᱷᱟᱹᱛᱤᱨ ᱛᱮ ᱩᱱᱤ ᱠᱚ ᱥᱟᱨᱦᱟᱣ ᱠᱮᱫᱮᱭᱟ᱾ ᱚᱱᱟ ᱥᱟᱶ ᱥᱟᱶᱛᱮ ᱵᱟᱰᱟᱭ ᱧᱟᱢ ᱟᱠᱟᱱᱟ ᱡᱮ ᱱᱤᱛ ᱫᱚ ᱡᱟᱦᱟᱸ ᱠᱚ ᱥᱠᱩᱞ ᱟᱨ ᱠᱚᱞᱮᱡᱽ ᱨᱮ ᱚᱞ ᱪᱤᱠᱤ ᱛᱮ ᱚᱞ ᱯᱟᱲᱦᱟᱣ ᱵᱟᱝ ᱮᱛᱚᱦᱚᱵ ᱟᱠᱟᱱᱟ, ᱚᱱᱟ ᱠᱚᱨᱮ ᱡᱟᱛᱮ ᱚᱞ ᱯᱟᱲᱦᱟᱣ ᱮᱛᱚᱦᱚᱵᱚᱜ ᱢᱟ, ᱚᱱᱟ ᱞᱟᱹᱜᱤᱫ ᱦᱚᱸ ᱳᱰᱤᱥᱟ ᱥᱚᱨᱠᱟᱨ ᱴᱷᱮᱱ ᱫᱟᱹᱵᱤ ᱠᱚ ᱫᱚᱦᱚᱭᱟ᱾ ᱟᱨ ᱱᱚᱣᱟ ᱠᱟᱛᱷᱟ ᱠᱚ ᱩᱪᱷᱟᱹᱱ ᱥᱚᱫᱚᱨ ᱟᱠᱟᱫᱟ ᱵᱤᱫᱷᱟᱱ ᱥᱚᱵᱷᱟ ᱥᱟᱢᱟᱝ ᱠᱷᱚᱱ᱾ ᱟᱹᱰᱤᱜᱟᱱ ᱫᱟᱹᱵᱤ ᱟᱱᱫᱳᱞᱚᱱ ᱠᱟᱞᱠᱟᱞᱟᱣ ᱛᱟᱭᱚᱢ ᱛᱮᱦᱮᱧ ᱥᱨᱤᱨᱟᱢ ᱪᱚᱸᱫᱽᱨᱚ ᱵᱷᱚᱸᱡᱽ ᱫᱮᱣ ᱵᱤᱥᱥᱚᱵᱤᱫᱽᱫᱟᱞᱚᱭ ᱚᱫᱷᱤᱱ ᱨᱮ ᱢᱮᱱᱟᱜ ᱯᱮᱭᱟ ᱠᱚᱞᱮᱡᱽ ᱨᱮ ᱥᱟᱱᱛᱟᱲᱤ ᱵᱤᱵᱷᱟᱜᱽ ᱠᱷᱩᱞᱟᱹᱣ ᱟᱠᱟᱱᱟ᱾ ᱠᱚᱨᱚᱧᱡᱤᱭᱟᱹ ᱥᱚᱭᱚᱢ ᱥᱟᱥᱤᱛᱚ ᱢᱚᱦᱟᱵᱤᱫᱽᱫᱟᱞᱚᱭ, RDS college ᱠᱩᱱᱰᱟᱵᱟᱭ Udra, Mayurbhanj College of Accountancy and Management ᱛᱚᱠᱚᱛᱯᱩᱨ ᱵᱟᱹᱨᱯᱟᱫᱟ ᱨᱮ ᱱᱟᱣᱟ ᱛᱮ ᱥᱟᱱᱛᱟᱲᱤ ᱵᱤᱵᱷᱟᱜᱽ ᱠᱷᱩᱞᱟᱹᱣ ᱟᱠᱟᱱᱟ᱾ ᱱᱚᱣᱟ ᱢᱟᱲᱟᱝ ᱨᱮ FM Autonomous College Balasore, MPC Autonomous College ᱵᱟᱹᱨᱯᱟᱫᱟ, ᱥᱨᱤᱨᱟᱢ ᱪᱚᱸᱫᱽᱨᱚ ᱵᱷᱚᱸᱡᱽ ᱫᱮᱣ ᱵᱤᱥᱥᱚᱵᱤᱫᱽᱫᱟᱞᱚᱭ ᱵᱟᱹᱨᱯᱟᱫᱟ ᱨᱮ ᱥᱟᱱᱛᱟᱲᱤ ᱵᱤᱵᱷᱟᱜᱽ ᱠᱷᱩᱞᱟᱹᱣ ᱟᱠᱟᱱᱟ᱾ ᱚᱱᱟᱛᱮ ᱥᱟᱨᱦᱟᱣ ᱤᱧ ᱪᱟᱞᱟᱭᱟ ᱳᱰᱤᱥᱟ ᱨᱤᱱᱤᱡ ᱥᱤᱨᱟᱹ ᱢᱚᱱᱛᱨᱤ, ᱥᱤᱠᱠᱷᱟ ᱢᱚᱱᱛᱨᱤ, VC ᱥᱟᱶᱛᱮ ᱱᱚᱣᱟ ᱠᱚ ᱠᱚᱞᱮᱡᱽ ᱠᱚᱨᱮᱱ ᱯᱨᱤᱱᱥᱤᱯᱟᱞ ᱠᱚ ᱥᱟᱨᱦᱟᱣ ᱮᱢ ᱥᱟᱞᱟᱜ ᱥᱟᱱᱛᱟᱲᱤ ᱯᱟᱹᱨᱥᱤ ᱚᱞ ᱪᱤᱠᱤ ᱛᱮ ᱚᱞ ᱯᱟᱲᱦᱟᱣ ᱞᱟᱹᱜᱤᱫ ᱛᱮ ᱟᱠᱚᱣᱟᱜ ᱫᱟᱢᱟᱱ ᱚᱠᱛᱚ ᱜᱚᱲᱚ ᱥᱚᱯᱚᱦᱚᱫ ᱠᱚ ᱮᱢ ᱟᱠᱟᱫ ᱠᱷᱟᱹᱛᱤᱨ ᱟᱞᱮ ᱯᱟᱥᱴᱟ ᱥᱮᱫ ᱠᱷᱚᱱ ᱟᱹᱰᱤ ᱟᱹᱰᱤ ᱥᱟᱨᱦᱟᱣ ᱞᱮ ᱪᱟᱞ ᱟᱠᱚ ᱠᱟᱱᱟ᱾ ᱢᱮᱱᱠᱷᱟᱱ ᱫᱩᱠ ᱥᱟᱞᱟᱜ ᱞᱟᱹᱭ ᱯᱟᱲᱟᱣ ᱟᱞᱮ ᱠᱟᱱᱟ, ᱨᱟᱭᱨᱚᱝᱯᱩᱨ ᱥᱚᱵ ᱰᱤᱵᱷᱤᱡᱚᱱ ᱨᱮᱱᱟᱜ ᱢᱤᱫᱴᱟᱝ ᱜᱟᱱ ᱠᱚᱞᱮᱡᱽ ᱨᱮᱦᱚᱸ ᱥᱟᱱᱛᱟᱲᱤ ᱵᱤᱵᱷᱟᱜᱽ ᱵᱟᱝ ᱠᱷᱩᱞᱟᱹᱣ ᱟᱠᱟᱱᱟ᱾ ᱨᱟᱭᱨᱚᱝᱯᱩᱨ ᱥᱚᱵ ᱰᱤᱵᱷᱤᱡᱚᱱ ᱫᱚ ᱥᱟᱸᱜᱮ ᱟᱹᱫᱤᱵᱟᱹᱥᱤ ᱜᱟᱛᱟᱠ, ᱢᱮᱱᱫᱚ ᱥᱟᱸᱜᱮ ᱥᱟᱱᱛᱟᱲ ᱜᱟᱛᱟᱠ ᱮᱨᱤᱭᱟ ᱠᱟᱱᱟ᱾ ᱚᱞᱪᱤᱠᱤ ᱥᱤᱨᱡᱚᱱᱤᱭᱟᱹ ᱜᱩᱨᱩ ᱜᱚᱢᱠᱮ ᱯᱚᱱᱰᱤᱛ ᱨᱚᱜᱷᱩᱱᱟᱛᱷ ᱢᱩᱨᱢᱩ ᱛᱟᱹᱠᱤᱱᱟᱜ ᱡᱟᱱᱟᱢ ᱫᱤᱥᱚᱢ ᱰᱟᱸᱰᱵᱚᱥ ᱠᱷᱚᱱ ᱨᱟᱭᱨᱚᱝᱯᱩᱨ ᱫᱚ ᱢᱟᱛᱨᱚ 6 ᱠᱤᱞᱳᱢᱤᱴᱟᱨ ᱥᱟᱺᱜᱤᱧᱟ᱾ ᱨᱟᱭᱨᱚᱝᱯᱩᱨ ᱠᱚᱞᱮᱡᱽ ᱫᱚ ᱟᱹᱰᱤ ᱟᱭᱢᱟ ᱟᱹᱫᱤᱵᱟᱹᱥᱤ ᱥᱟᱱᱛᱟᱲ ᱵᱷᱟᱥᱟᱵᱷᱟᱥᱤ ᱯᱟᱹᱴᱷᱩᱣᱟᱹ ᱠᱚᱠᱚ ᱚᱞ ᱯᱟᱲᱦᱟᱜ ᱠᱟᱱᱟ, ᱢᱮᱱᱠᱷᱟᱱ ᱱᱤᱛ ᱫᱷᱟᱹᱵᱤᱡ ᱦᱚᱸ ᱨᱟᱭᱨᱚᱝᱯᱩᱨ ᱠᱚᱞᱮᱡᱽ ᱨᱮ ᱥᱟᱱᱛᱟᱲᱤ ᱵᱤᱵᱷᱟᱜᱽ ᱵᱟᱝ ᱠᱷᱩᱞᱟᱹᱣ ᱟᱠᱟᱱᱟ᱾ ᱱᱚᱣᱟ ᱫᱚ ᱟᱹᱰᱤ ᱫᱩᱠ ᱨᱮᱭᱟᱜ ᱠᱟᱛᱷᱟ ᱠᱟᱱᱟ ᱟᱨ ᱱᱚᱣᱟ ᱫᱚ ᱜᱩᱨᱩ ᱜᱚᱢᱠᱮ ᱯᱚᱱᱰᱤᱛ ᱨᱚᱜᱷᱩᱱᱟᱛᱷ ᱢᱩᱨᱢᱩ ᱛᱟᱹᱠᱤᱱ ᱛᱩᱞᱩᱡ ᱟᱹᱰᱤ ᱢᱟᱨᱟᱝ ᱚᱯᱚᱢᱟᱱ ᱦᱚᱸ ᱠᱟᱱᱟ᱾ ᱚᱱᱟᱛᱮ ᱨᱟᱭᱨᱚᱝᱯᱩᱨ ᱠᱚᱞᱮᱡᱽ ᱨᱮ ᱟᱹᱰᱤ ᱞᱚᱜᱚᱱ ᱥᱟᱱᱛᱟᱲᱤ ᱵᱤᱵᱷᱟᱜᱽ ᱠᱷᱩᱞᱟᱹᱜ ᱢᱟ, ᱥᱟᱶᱛᱮ ᱥᱨᱤᱨᱟᱢ ᱪᱚᱸᱫᱽᱨᱚ ᱵᱷᱚᱸᱡᱽ ᱫᱮᱣ ᱵᱤᱥᱥᱚᱵᱤᱫᱽᱫᱟᱞᱚᱭ ᱚᱫᱷᱤᱱ ᱨᱮ ᱢᱮᱱᱟᱜ ᱡᱷᱚᱛᱚ, ᱢᱟᱱᱮ ᱥᱟᱱᱟᱢ ᱠᱚᱞᱮᱡᱽ ᱨᱮ ᱥᱟᱱᱛᱟᱲᱤ ᱵᱤᱵᱷᱟᱜᱽ ᱠᱷᱩᱞᱟᱹᱜ ᱞᱟᱹᱜᱤᱫ ᱛᱮ ᱟᱨ ᱫᱩᱲᱦᱟᱹ ᱟᱞᱮ ᱳᱰᱤᱥᱟ ᱯᱚᱱᱚᱛ ᱥᱚᱨᱠᱟᱨ ᱴᱷᱮᱱ ᱟᱹᱰᱤ ᱠᱮᱴᱮᱡ ᱛᱮ ᱫᱟᱹᱵᱤ ᱞᱮ ᱫᱚᱦᱚᱭᱮᱫᱼᱟ᱾ ᱛᱮᱦᱮᱧ ᱧᱤᱫᱟᱹ ᱯᱟᱨᱚᱢ ᱞᱮᱱᱠᱷᱟᱱ ᱜᱮ 30 ᱡᱩᱱ, ᱟᱨ 30 ᱡᱩᱱ ᱦᱩᱞ ᱢᱟᱦᱟ ᱢᱟᱱᱟᱣ ᱞᱟᱹᱜᱤᱫ ᱛᱮ ᱥᱟᱹᱛ ᱥᱟᱯᱲᱟᱣ ᱠᱟᱹᱢᱤ ᱦᱚᱨᱟ ᱪᱟᱞᱟᱜ ᱠᱟᱱᱟ ᱪᱟᱹᱲᱤᱭᱟᱹ ᱠᱷᱚᱱ᱾ ᱟᱨ ᱴᱷᱤᱠ ᱱᱚᱝᱠᱟ ᱜᱮ ᱢᱤᱫᱴᱟᱝ ᱥᱟᱹᱛ ᱥᱟᱯᱲᱟᱣ ᱨᱮᱱᱟᱜ ᱠᱟᱹᱢᱤ ᱦᱚᱨᱟ ᱧᱮᱞ ᱧᱟᱢ ᱮᱱᱟ ᱩᱛᱛᱚᱨ ᱫᱤᱱᱟᱡᱽᱯᱩᱨ ᱦᱚᱱᱚᱛ ᱨᱟᱭᱜᱚᱸᱡᱽ ᱵᱞᱚᱠ ᱨᱮᱭᱟᱜ ᱯᱤᱨ ᱠᱩᱥᱩᱨ ᱵᱚᱞ ᱠᱷᱮᱞᱳᱰ ᱰᱟᱹᱦᱤ ᱨᱮ᱾ ᱢᱮᱱᱫᱚ ᱵᱟᱲᱟᱭ ᱧᱟᱢ ᱟᱠᱟᱱᱟ ᱡᱮ ᱵᱟᱝᱢᱟ ᱡᱟᱣ ᱥᱮᱨᱢᱟ ᱞᱮᱠᱟᱜᱮ ᱡᱟᱦᱟᱸ ᱞᱮᱠᱟ ᱠᱚ ᱢᱟᱱᱟᱣ ᱵᱟᱛᱟᱣᱟ, ᱴᱷᱤᱠ ᱱᱤᱭᱟᱹ ᱥᱮᱨᱢᱟ ᱦᱚᱸ ᱱᱚᱣᱟ ᱦᱩᱞ ᱢᱟᱦᱟ ᱠᱚ ᱢᱟᱱᱟᱣ ᱵᱟᱛᱟᱣᱟ᱾ ᱟᱨ ᱱᱤᱭᱟᱹ ᱥᱮᱨᱢᱟ ᱢᱟᱱᱟᱣ ᱵᱟᱛᱟᱣ ᱨᱮᱱᱟᱜ ᱩᱱᱠᱩᱣᱟᱜ ᱡᱟᱦᱟᱸ ᱥᱮᱨᱢᱟ, ᱚᱱᱟ ᱫᱚ 169 ᱟᱱᱟᱜ ᱦᱩᱞ ᱢᱟᱦᱟ ᱠᱚ ᱢᱟᱱᱟᱣᱟ ᱟᱠᱚᱣᱟᱜ ᱞᱮᱠᱷᱟ ᱨᱮ᱾ ᱵᱷᱟᱨᱚᱛ ᱫᱤᱥᱚᱢ ᱨᱮᱭᱟᱜ ᱟᱹᱰᱤ ᱜᱟᱱ ᱦᱚᱱᱚᱛ ᱯᱚᱱᱚᱛ ᱠᱚᱨᱮ ᱜᱮ ᱥᱟᱱᱛᱟᱲ ᱥᱚᱢᱟᱡᱽ ᱨᱮᱱ ᱦᱚᱲ ᱠᱚᱫᱚ ᱦᱩᱞ ᱢᱟᱦᱟ ᱢᱟᱱᱟᱣ ᱞᱟᱹᱜᱤᱫ ᱠᱚ ᱠᱩᱨᱩᱢᱩᱴᱩ ᱟᱠᱟᱫᱟ᱾ ᱦᱩᱞ ᱢᱟᱦᱟ ᱫᱤᱱ ᱫᱚ ᱟᱹᱰᱤ ᱛᱮᱫ ᱜᱮ ᱥᱩᱨ ᱦᱮᱡ ᱠᱟᱱᱟ, ᱡᱟᱦᱟᱸ ᱫᱚ ᱡᱟᱹᱨᱩᱢ ᱢᱟᱦᱟ ᱦᱤᱞᱳᱜ ᱦᱩᱞ ᱢᱟᱦᱟ ᱠᱚ ᱢᱟᱱᱟᱣᱟ᱾ ᱠᱟᱛᱷᱟ ᱞᱮᱠᱟᱛᱮ ᱵᱟᱰᱟᱭᱚᱜ ᱠᱟᱱᱟ, ᱥᱤᱫᱚ ᱠᱟᱹᱱᱩ, ᱪᱟᱸᱫᱽ ᱵᱷᱟᱭᱨᱳ, ᱯᱷᱩᱞᱳ ᱡᱷᱟᱱᱳ ᱛᱟᱠᱚ ᱡᱟᱦᱟᱸ 1855 ᱥᱟᱞ ᱨᱮᱭᱟᱜ 30 ᱡᱩᱱ ᱦᱤᱞᱳᱜ ᱦᱩᱞ ᱠᱚ ᱮᱛᱚᱦᱚᱵ ᱞᱮᱫ, ᱚᱱᱟ ᱠᱟᱛᱷᱟ ᱫᱚ ᱚᱠᱚᱭ ᱦᱚᱸ ᱵᱟᱝ ᱠᱚ ᱦᱤᱲᱤᱧ ᱫᱟᱲᱮᱭᱟᱜ ᱠᱟᱱᱟ᱾ ᱚᱱᱟ ᱠᱟᱛᱷᱟ ᱫᱚ ᱱᱟᱜᱟᱢ ᱨᱮᱭᱟᱜ ᱥᱟᱠᱟᱢ ᱨᱮᱦᱚᱸ ᱢᱮᱱᱟᱜ ᱟᱠᱟᱫ ᱜᱮᱭᱟ᱾ ᱢᱮᱱᱠᱷᱟᱱ ᱩᱱᱠᱩ ᱥᱟᱱᱟᱢ ᱵᱚᱸᱜᱟ ᱞᱮᱠᱟᱱ ᱦᱚᱲ ᱜᱮ ᱫᱤᱥᱚᱢ ᱦᱚᱲ ᱵᱟᱧᱪᱟᱣ ᱠᱚ ᱞᱟᱹᱜᱤᱫ, ᱵᱷᱟᱨᱚᱛ ᱫᱤᱥᱚᱢ ᱯᱷᱩᱨᱜᱟᱹᱞ ᱞᱟᱹᱜᱤᱫ ᱦᱩᱞ ᱠᱚ ᱮᱛᱚᱦᱚᱵ ᱞᱮᱫ ᱛᱟᱦᱮᱸᱫ᱾ ᱡᱟᱦᱟᱸ ᱚᱠᱛᱚ ᱦᱩᱞ ᱠᱚ ᱮᱛᱚᱦᱚᱵ ᱞᱮᱫ ᱛᱟᱦᱮᱸᱫ, ᱩᱱ ᱚᱠᱛᱚ ᱫᱚ ᱱᱤᱭᱟᱹ ᱵᱷᱟᱨᱚᱛ ᱫᱤᱥᱚᱢ ᱤᱝᱨᱮᱡᱽ ᱠᱚᱠᱚ ᱥᱟᱥᱚᱱᱮᱫ ᱠᱟᱱ ᱛᱟᱦᱮᱸᱫ᱾ ᱩᱱᱠᱩ ᱴᱷᱮᱱ ᱠᱷᱚᱱ ᱪᱮᱫ ᱞᱮᱠᱟᱨᱮ ᱱᱤᱭᱟᱹ ᱵᱷᱟᱨᱚᱛ ᱫᱤᱥᱚᱢ ᱠᱚ ᱵᱟᱧᱪᱟᱣ ᱠᱮᱭᱟ, ᱩᱱᱠᱩ ᱪᱮᱫ ᱞᱮᱠᱟᱨᱮ ᱱᱤᱭᱟᱹ ᱫᱤᱥᱚᱢ ᱠᱷᱚᱱ ᱠᱚ ᱞᱟᱜᱟ ᱧᱤᱨ ᱠᱚᱣᱟ, ᱪᱮᱫ ᱞᱮᱠᱟᱨᱮ ᱱᱟᱦᱟᱪᱟᱨ ᱠᱚᱪᱞᱚᱱ ᱠᱷᱚᱱ ᱦᱚᱲ ᱠᱚ ᱵᱟᱧᱪᱟᱣ ᱠᱚᱣᱟ, ᱚᱱᱟ ᱵᱟᱠᱷᱨᱟ ᱛᱮᱜᱮ ᱵᱟᱝᱢᱟ ᱦᱩᱞ ᱫᱚᱠᱚ ᱮᱛᱚᱦᱚᱵ ᱞᱮᱫ ᱛᱟᱦᱮᱸᱫ᱾ ᱢᱮᱱᱠᱷᱟᱱ ᱟᱹᱫᱤᱵᱟᱹᱥᱤ ᱜᱟᱛᱟᱠ ᱨᱮᱱ ᱦᱚᱲ ᱜᱮ ᱥᱤᱫᱟᱹ ᱠᱟᱹᱱᱩ, ᱪᱟᱸᱫᱽ ᱵᱷᱟᱭᱨᱳ ᱛᱟᱠᱚ ᱠᱚ ᱫᱤᱥᱟᱹᱭᱮᱫ ᱠᱚᱣᱟ᱾ ᱮᱴᱟᱜ ᱜᱟᱛᱟᱠ ᱨᱮᱱ ᱦᱚᱲ ᱫᱚ ᱦᱩᱱᱟᱹᱝ ᱵᱤᱨ ᱵᱟᱱᱴᱟ ᱠᱚᱫᱚ ᱵᱟᱝ ᱠᱚ ᱫᱤᱥᱟᱹᱭᱮᱫ ᱠᱚᱣᱟ᱾ ᱫᱤᱥᱚᱢ ᱯᱷᱩᱨᱜᱟᱹᱞ ᱞᱟᱹᱜᱤᱫ ᱠᱚ ᱞᱟᱹᱲᱦᱟᱹᱭ ᱮᱱᱟ, ᱫᱤᱥᱚᱢ ᱯᱷᱩᱨᱜᱟᱹᱞ ᱮᱱᱟ, ᱢᱮᱱᱠᱷᱟᱱ ᱮᱴᱟᱜ ᱜᱟᱛᱟᱠ ᱨᱮᱱ ᱦᱚᱲ ᱠᱚᱫᱚ ᱡᱟᱦᱟᱸᱭ ᱫᱤᱥᱚᱢ ᱵᱟᱨᱮ ᱛᱮᱠᱚ ᱞᱟᱹᱲᱦᱟᱹᱭᱮᱱ, ᱩᱱᱠᱩᱣᱟᱜ ᱠᱟᱛᱷᱟ ᱫᱚ ᱵᱟᱝ ᱠᱚ ᱫᱤᱥᱟᱹᱭᱮᱫ ᱠᱟᱱᱟ᱾ ᱚᱱᱟ ᱛᱮᱜᱮ ᱵᱷᱮᱜᱟᱨ ᱵᱷᱮᱜᱟᱨ ᱦᱚᱱᱚᱛ ᱯᱚᱱᱚᱛ ᱠᱚᱨᱮ ᱥᱟᱱᱛᱟᱲ ᱥᱚᱢᱟᱡᱽ ᱨᱮᱱ ᱦᱚᱲ ᱡᱟᱦᱟᱸ ᱢᱮᱱᱟᱜ ᱠᱚᱣᱟ, ᱟᱹᱫᱤᱵᱟᱹᱥᱤ ᱜᱟᱛᱟᱠ ᱨᱮᱱ ᱦᱚᱲ ᱡᱟᱦᱟᱸ ᱢᱮᱱᱟᱜ ᱠᱚᱣᱟ, ᱩᱱᱠᱩ ᱜᱮ ᱥᱤᱫᱟᱹ ᱠᱟᱹᱱᱩ ᱛᱟᱠᱚ ᱠᱚ ᱫᱤᱥᱟᱹᱭᱮᱫ ᱠᱚᱣᱟ ᱟᱨ ᱚᱠᱟ ᱦᱤᱞᱳᱜ ᱦᱩᱞ ᱠᱚ ᱮᱛᱚᱦᱚᱵ ᱞᱮᱫ, ᱚᱱᱟ ᱫᱤᱱ ᱦᱚᱸᱠᱚ ᱢᱟᱱᱟᱣᱮᱫ ᱠᱟᱱᱟ᱾ ᱚᱱᱟ ᱞᱮᱠᱟᱛᱮ ᱧᱮᱞᱚᱜ ᱠᱟᱱᱟ, ᱩᱛᱛᱚᱨ ᱫᱤᱱᱟᱡᱽᱯᱩᱨ ᱦᱚᱱᱚᱛ ᱨᱟᱭᱜᱚᱸᱡᱽ ᱵᱞᱚᱠ ᱨᱮᱭᱟᱜ ᱯᱤᱨ ᱠᱩᱥᱩᱨ ᱵᱚᱞ ᱠᱷᱮᱞᱳᱰ ᱰᱟᱹᱦᱤ ᱨᱮᱦᱚᱸ ᱦᱩᱞ ᱢᱟᱦᱟ ᱢᱟᱱᱟᱣ ᱞᱟᱹᱜᱤᱫ ᱛᱮ ᱥᱟᱹᱛ ᱥᱟᱯᱲᱟᱣ ᱠᱟᱹᱢᱤ ᱦᱚᱨᱟ ᱪᱟᱞᱟᱜ ᱠᱟᱱᱟ᱾ ᱟᱥᱟᱲ ᱥᱟᱱ ᱫᱤᱱ ᱯᱟᱲᱟᱣ ᱟᱠᱟᱱᱟ, ᱚᱱᱟ ᱠᱷᱟᱹᱛᱤᱨ ᱫᱟᱜ ᱡᱟᱹᱲᱤ ᱦᱚᱸ ᱡᱚᱨᱚᱜ ᱠᱟᱱᱟ᱾ ᱦᱩᱞ ᱢᱟᱦᱟ ᱦᱤᱞᱳᱜ ᱵᱷᱮᱜᱟᱨ ᱵᱷᱮᱜᱟᱨ ᱴᱷᱟᱶ ᱠᱷᱚᱱ ᱟᱹᱰᱤ ᱜᱟᱱ ᱢᱟᱹᱱᱟᱱ ᱦᱚᱲ ᱦᱚᱸ ᱥᱮᱴᱮᱨ ᱠᱚ ᱛᱟᱦᱮᱱᱟ ᱟᱨ ᱩᱱᱠᱩ ᱠᱚᱜᱮ ᱦᱩᱞ ᱢᱟᱦᱟ ᱞᱟᱥᱟᱲᱦᱮᱫ ᱛᱮ ᱢᱤᱫ ᱵᱟᱨ ᱛᱷᱩᱛᱤ ᱜᱟᱞᱢᱟᱨᱟᱣ ᱫᱤᱥᱚᱢ ᱦᱚᱲ ᱛᱟᱞᱟ ᱨᱮᱠᱚ ᱞᱟᱹᱭ ᱯᱟᱥᱱᱟᱣᱟ, ᱡᱟᱦᱟᱸ ᱫᱚ ᱪᱮᱫ ᱠᱷᱟᱹᱛᱤᱨ ᱦᱩᱞ ᱠᱚ ᱮᱛᱚᱦᱚᱵ ᱞᱮᱫᱟ, ᱦᱩᱞ ᱮᱛᱚᱦᱚᱵ ᱨᱮ ᱚᱠᱚᱭ ᱠᱚᱠᱚ ᱛᱟᱦᱮᱸ ᱠᱟᱱᱟ, ᱛᱤᱱᱟᱹᱜ ᱥᱟᱭ ᱜᱮᱥᱟᱭ ᱥᱟᱱᱛᱟᱲ ᱥᱮ ᱟᱹᱫᱤᱵᱟᱹᱥᱤ ᱦᱚᱲ ᱠᱚ ᱜᱚᱡ ᱞᱮᱱ ᱛᱟᱦᱮᱸᱫ, ᱥᱟᱱᱟᱢ ᱠᱟᱛᱷᱟ ᱜᱮ ᱵᱟᱝᱢᱟ ᱯᱩᱥᱴᱟᱹᱣ ᱥᱟᱹᱦᱤᱡ ᱫᱤᱥᱚᱢ ᱦᱚᱲ ᱛᱟᱞᱟ ᱨᱮᱠᱚ ᱥᱟᱵ ᱨᱟᱠᱟᱵᱟ᱾ ᱚᱱᱟᱛᱮ ᱚᱱᱟ ᱵᱚᱞ ᱠᱷᱮᱞᱳᱰ ᱰᱟᱹᱦᱤ ᱨᱮᱜᱮ ᱢᱤᱫ ᱢᱟᱨᱟᱝ ᱪᱷᱟᱢᱰᱟ ᱠᱚ ᱛᱮᱭᱟᱨᱮᱫ ᱠᱟᱱᱟ᱾ ᱵᱤᱭᱩᱨᱳ ᱨᱤᱯᱳᱨᱴ, ᱴᱨᱟᱭᱤᱵᱽ ᱴᱤᱵᱷᱤ᱾ ᱚᱞᱪᱤᱠᱤ ᱦᱩᱞ ᱵᱟᱹᱭᱥᱤ ᱯᱟᱦᱴᱟ ᱥᱮᱫ ᱠᱷᱚᱱ ᱢᱤᱫ ᱢᱟᱨᱟᱝ ᱫᱩᱯᱲᱩᱵ ᱠᱚ ᱥᱟᱹᱦᱤ ᱡᱩᱦᱤ ᱞᱮᱫᱟ᱾ ᱟᱨ ᱱᱚᱣᱟ ᱫᱩᱯᱲᱩᱵ ᱫᱚ ᱦᱩᱭᱮᱱᱟ ᱤᱥᱴ ᱥᱤᱝᱵᱷᱩᱢ ᱦᱚᱱᱚᱛ ᱵᱟᱦᱨᱟᱜᱚᱲᱟ ᱵᱞᱚᱠ ᱨᱮᱭᱟᱜ ᱵᱟᱦᱨᱟᱜᱚᱲᱟ ᱠᱚᱞᱮᱡᱽ ᱥᱩᱨ ᱨᱮ᱾ ᱵᱟᱰᱟᱭ ᱧᱟᱢ ᱟᱠᱟᱱᱟ ᱡᱮ ᱵᱟᱝᱢᱟ ᱫᱟᱨᱟᱭ ᱠᱟᱱ 4 ᱡᱩᱞᱟᱭ ᱦᱤᱞᱳᱜ ᱡᱷᱟᱲᱠᱷᱚᱸᱰ ᱯᱚᱱᱚᱛ ᱵᱚᱱᱫ ᱨᱮᱭᱟᱜ ᱠᱟᱛᱷᱟ ᱠᱚ ᱩᱪᱷᱟᱹᱱ ᱟᱠᱟᱫᱟ᱾ ᱟᱨ ᱱᱚᱣᱟ ᱠᱟᱹᱢᱤ ᱦᱚᱨᱟ ᱪᱮᱫ ᱞᱮᱠᱟ ᱨᱮᱠᱚ ᱥᱟᱨ ᱥᱟᱹᱜᱩᱱ ᱦᱚᱪᱚᱭᱟ, ᱚᱱᱟ ᱨᱮᱭᱟᱜ ᱜᱮ ᱢᱤᱫ ᱜᱟᱯᱟᱞᱢᱟᱨᱟᱣ ᱛᱟᱦᱮᱸ ᱠᱟᱱᱟ᱾ 2 ᱦᱟᱯᱛᱟ ᱜᱟᱱ ᱢᱟᱲᱟᱝ ᱨᱮ ᱡᱷᱟᱲᱠᱷᱚᱸᱰ ᱥᱚᱨᱠᱟᱨ ᱴᱷᱮᱱ ᱠᱤᱪᱷᱩ ᱜᱟᱱ ᱫᱟᱹᱵᱤ ᱠᱚ ᱫᱚᱦᱚ ᱞᱮᱫ ᱛᱟᱦᱮᱸᱫ ᱟᱹᱫᱤᱵᱟᱹᱥᱤ ᱥᱮ ᱥᱟᱱᱛᱟᱲ ᱜᱟᱛᱟᱠ ᱨᱮᱱ ᱦᱚᱲ ᱠᱚ᱾ ᱢᱮᱱᱠᱷᱟᱱ ᱡᱷᱟᱲᱠᱷᱚᱸᱰ ᱯᱚᱱᱚᱛ ᱨᱮᱭᱟᱜ ᱟᱹᱰᱤ ᱜᱟᱱ ᱦᱚᱱᱚᱛ ᱯᱚᱱᱚᱛ ᱨᱮ ᱡᱟᱦᱟᱸ ᱥᱟᱱᱛᱟᱲ ᱦᱚᱲ ᱠᱚ ᱢᱮᱱᱟᱜ ᱟᱠᱟᱫ ᱠᱚᱣᱟ, ᱩᱱᱠᱩᱣᱟᱜ ᱫᱟᱹᱵᱤ ᱛᱟᱦᱮᱸ ᱠᱟᱱᱟ 27 ᱛᱟᱹᱨᱤᱠᱷ ᱢᱩᱫᱽ ᱨᱮ ᱡᱷᱟᱲᱠᱷᱚᱸᱰ ᱥᱚᱨᱠᱟᱨ ᱡᱩᱫᱤ ᱡᱟᱦᱟᱱ ᱠᱟᱛᱷᱟᱭ ᱞᱟᱹᱭ ᱠᱮᱭᱟ ᱚᱞᱪᱤᱠᱤ ᱵᱟᱨᱮᱛᱮ, ᱛᱟᱦᱚᱞᱮ ᱵᱚᱱᱫ ᱵᱟᱝ ᱠᱚ ᱠᱚᱨᱟᱣ ᱠᱮᱭᱟ᱾ ᱢᱮᱱᱠᱷᱟᱱ 27 ᱛᱟᱹᱨᱤᱠᱷ ᱯᱟᱨᱚᱢᱮᱱᱟ, 28 ᱛᱟᱹᱨᱤᱠᱷ ᱯᱟᱨᱚᱢᱮᱱᱟ, ᱛᱤᱦᱤᱧ 29 ᱛᱟᱹᱨᱤᱠᱷ ᱠᱟᱱᱟ, ᱱᱤᱛ ᱦᱟᱹᱵᱤᱡ ᱛᱮ ᱡᱟᱦᱟᱱ ᱠᱟᱛᱷᱟ ᱫᱚ ᱵᱟᱝ ᱮ ᱞᱟᱹᱭ ᱞᱮᱫᱟ᱾ ᱚᱱᱟᱛᱮ ᱡᱷᱟᱲᱠᱷᱚᱸᱰ ᱯᱚᱱᱚᱛ ᱨᱮᱭᱟᱜ ᱡᱟᱦᱟᱸ ᱛᱤᱱᱟᱹᱜ ᱜᱟᱱ ᱦᱚᱱᱚᱛ ᱠᱚ ᱢᱮᱱᱟᱜ ᱟᱠᱟᱫᱟ, ᱡᱷᱚᱛᱚ ᱴᱚᱴᱷᱟ ᱨᱮᱱ ᱦᱚᱲ ᱜᱮ 4 ᱡᱩᱞᱟᱭ ᱦᱤᱞᱳᱜ ᱡᱷᱟᱲᱠᱷᱚᱸᱰ ᱵᱚᱱᱫ ᱞᱟᱹᱜᱤᱫ ᱟᱹᱰᱤ ᱠᱚ ᱠᱩᱨᱩᱢᱩᱴᱩ ᱟᱠᱟᱫᱟ᱾ ᱚᱱᱟ ᱞᱟᱹᱜᱤᱫ ᱛᱮ ᱵᱷᱮᱜᱟᱨ ᱵᱷᱮᱜᱟᱨ ᱴᱷᱟᱶ ᱨᱮ ᱜᱟᱞᱢᱟᱨᱟᱣ ᱛᱟᱞᱟᱛᱮ, ᱢᱤᱴᱤᱝ ᱢᱤᱪᱷᱤᱞ ᱛᱟᱞᱟᱛᱮ ᱫᱮᱥ ᱫᱤᱥᱚᱢ ᱨᱮᱱ ᱦᱚᱲ ᱠᱚ ᱪᱮᱸᱜᱷᱟᱣᱮᱫ ᱠᱚᱣᱟ, ᱫᱮᱥ ᱫᱤᱥᱚᱢ ᱨᱮᱱ ᱦᱚᱲ ᱠᱚ ᱮᱵᱷᱮᱱᱮᱫ ᱠᱚᱣᱟ, ᱡᱷᱟᱲᱠᱷᱚᱸᱰ ᱯᱚᱱᱚᱛ ᱡᱟᱛᱮ 4 ᱡᱩᱞᱟᱭ ᱦᱤᱞᱳᱜ ᱠᱷᱚᱱ ᱵᱚᱱᱫ ᱠᱚ ᱫᱚᱦᱚᱭᱟ᱾ ᱱᱚᱣᱟ ᱠᱟᱛᱷᱟ ᱦᱚᱸ ᱵᱟᱰᱟᱭᱚᱜ ᱠᱟᱱᱟ, 4 ᱡᱩᱞᱟᱭ ᱦᱤᱞᱳᱜ ᱠᱷᱚᱱ ᱡᱷᱟᱲᱠᱷᱚᱸᱰ ᱯᱚᱱᱚᱛ ᱱᱚᱝᱠᱟ ᱵᱚᱱᱫ ᱠᱚ ᱠᱚᱨᱟᱣᱟ ᱡᱮ ᱥᱠᱩᱞ, ᱠᱚᱞᱮᱡᱽ, ᱚᱯᱷᱤᱥ, ᱟᱫᱟᱞᱚᱛ, ᱜᱟᱹᱰᱤ, ᱨᱮᱞ ᱜᱟᱹᱰᱤ ᱥᱟᱱᱟᱢ ᱜᱮ ᱡᱟᱛᱮ ᱵᱚᱱᱫ ᱛᱟᱦᱮᱱ ᱢᱟ᱾ ᱛᱚᱵᱮ ᱟᱹᱰᱤ ᱫᱩᱠ ᱨᱮᱭᱟᱜ ᱠᱟᱛᱷᱟ, ᱱᱤᱛᱚᱜ ᱡᱟ ᱥᱚᱢᱚᱥᱥᱟ ᱥᱮᱴᱮᱨ ᱟᱠᱟᱱᱟ ᱟᱵᱚᱣᱟᱜ ᱥᱟᱶᱛᱟ ᱨᱮᱭᱟᱜ ᱨᱟᱡᱽᱱᱤᱛ, ᱟᱹᱨᱤᱪᱟᱹᱞᱤ, ᱚᱞ, ᱯᱟᱹᱨᱥᱤ, ᱫᱷᱚᱨᱚᱢ ᱡᱚᱛᱚ ᱪᱟᱵᱟᱜ ᱠᱟᱱ ᱛᱟᱵᱚᱱᱟ᱾ ᱟᱵᱚᱨᱮᱱ ᱦᱟᱯᱲᱟᱢ ᱠᱚ ᱟᱵᱚᱣᱟᱜ ᱫᱤᱥᱚᱢ ᱞᱟᱹᱜᱤᱫ ᱛᱮᱠᱚ ᱞᱟᱹᱲᱦᱟᱹᱭ ᱞᱮᱫᱼᱟ, ᱚᱛ ᱦᱟᱥᱟ ᱵᱟᱧᱪᱟᱣ ᱞᱟᱹᱜᱤᱫ ᱛᱮ, ᱡᱟᱹᱛᱤ ᱫᱷᱚᱨᱚᱢ ᱵᱟᱧᱪᱟᱣ ᱞᱟᱹᱜᱤᱫ ᱛᱮ᱾ ᱢᱮᱱᱠᱷᱟᱱ ᱱᱤᱛᱚᱜ ᱥᱚᱨᱠᱟᱨ ᱱᱚᱝᱠᱟ ᱱᱤᱭᱚᱢᱮ ᱞᱟᱹᱜᱩᱭᱮᱫᱼᱟ ᱡᱮ ᱢᱤᱫᱴᱟᱝ ᱫᱤᱥᱚᱢ ᱨᱮ ᱥᱮ ᱢᱤᱫᱴᱟᱝ ᱚᱲᱟᱜ ᱨᱮ ᱢᱤᱫᱴᱟᱝ ᱜᱮ ᱱᱤᱭᱚᱢ ᱞᱟᱹᱜᱩ ᱛᱟᱦᱮᱱ ᱢᱟ᱾ ᱢᱤᱫᱴᱟᱝ ᱚᱲᱟᱜ ᱨᱮ ᱵᱟᱨᱭᱟ ᱯᱮᱭᱟ ᱱᱤᱭᱚᱢ ᱫᱚ ᱵᱟᱝᱟ, ᱟᱨ ᱢᱤᱫᱴᱟᱝ ᱫᱤᱥᱚᱢ ᱨᱮ ᱵᱟᱨᱭᱟ ᱯᱮᱭᱟ ᱱᱤᱭᱚᱢ ᱫᱚ ᱟᱞᱚ ᱛᱟᱦᱮᱱ ᱢᱟ ᱢᱮᱱᱛᱮ ᱟᱡ ᱠᱟᱛᱷᱟᱭ ᱨᱟᱠᱟᱵ ᱟᱠᱟᱫᱼᱟ᱾ ᱛᱚᱵᱮ ᱱᱤᱛᱚᱜ ᱡᱩᱫᱤ ᱟᱡᱟᱜ ᱠᱟᱛᱷᱟ ᱜᱮ ᱞᱟᱹᱜᱩᱜᱼᱟ, ᱟᱵᱚᱣᱟᱜ ᱫᱮᱥ ᱨᱮ ᱞᱟᱹᱜᱩᱜᱼᱟ, ᱮᱱᱠᱷᱟᱱ ᱟᱹᱫᱤᱵᱟᱹᱥᱤ ᱥᱟᱶᱛᱟ ᱫᱚ ᱟᱫᱚ ᱵᱟᱧᱪᱟᱣ ᱫᱚ ᱵᱟᱭ ᱛᱟᱦᱮᱱᱟ᱾ ᱟᱵᱚ ᱟᱹᱫᱤᱵᱟᱹᱥᱤ ᱟᱹᱰᱤ ᱞᱟᱦᱟ ᱨᱮᱵᱚᱱ ᱦᱮᱡ ᱟᱠᱟᱱᱟ᱾ ᱟᱵᱚᱣᱟᱜ ᱨᱩᱰᱷᱤᱵᱟᱫᱤ ᱯᱨᱚᱛᱷᱟ ᱢᱮᱱᱟᱜ ᱛᱟᱵᱚᱱᱟ, ᱯᱟᱨᱚᱢᱯᱚᱨᱤᱠ ᱯᱨᱚᱛᱷᱟ ᱢᱮᱱᱟᱜ ᱛᱟᱵᱚᱱᱟ, ᱢᱟᱹᱡᱷᱤ ᱥᱟᱥᱚᱱ ᱵᱮᱵᱚᱥᱛᱷᱟ ᱢᱮᱱᱟᱜ ᱛᱟᱵᱚᱱᱟ᱾ ᱛᱚᱵᱮ ᱱᱚᱣᱟ ᱵᱮᱵᱚᱥᱛᱷᱟ ᱫᱚ ᱵᱟᱝ ᱛᱟᱦᱮᱱᱟ᱾ ᱱᱤᱛᱚᱜ ᱫᱚ ᱦᱤᱱᱫᱩ ᱠᱚ ᱡᱟᱦᱟᱸ ᱟᱹᱨᱤᱪᱟᱹᱞᱤ ᱪᱟᱞᱟᱜ ᱠᱟᱱ ᱛᱟᱠᱚᱣᱟ, ᱩᱱᱠᱩᱣᱟᱜ ᱟᱹᱨᱤᱪᱟᱹᱞᱤ ᱛᱮ ᱛᱟᱲᱟᱢ ᱦᱩᱭᱩᱜ ᱛᱟᱵᱚᱱᱟ᱾ ᱟᱵᱚ ᱫᱩᱨᱜᱟᱹ ᱯᱩᱡᱟᱹ ᱦᱩᱭᱩᱜ ᱛᱟᱵᱚᱱᱟ, ᱥᱚᱨᱚᱥᱚᱛᱤ ᱯᱩᱡᱟᱹ ᱦᱩᱭᱩᱜ ᱛᱟᱵᱚᱱᱟ, ᱢᱚᱱᱫᱤᱨ ᱨᱮ ᱯᱩᱡᱟᱹ ᱦᱩᱭᱩᱜ ᱛᱟᱵᱚᱱᱟ, ᱟᱨ ᱟᱵᱚ ᱡᱟᱦᱟᱸ ᱵᱚᱱ ᱵᱟᱯᱞᱟᱜᱼᱟ ᱱᱟᱦᱟᱜ, ᱚᱱᱟ ᱡᱚᱛᱚ ᱵᱟᱢᱵᱽᱲᱮ ᱤᱫᱤ ᱠᱟᱛᱮ ᱵᱚᱱ ᱵᱟᱯᱞᱟᱜᱼᱟ᱾ ᱟᱵᱚᱨᱮᱱ ᱱᱟᱭᱠᱮ ᱟᱵᱚᱣᱟᱜ ᱡᱟᱦᱮᱨ ᱨᱮᱫᱚ ᱵᱟᱝ ᱠᱚ ᱵᱚᱸᱜᱟ ᱫᱟᱲᱮᱭᱟᱜᱼᱟ᱾ ᱢᱤᱫ ᱨᱚᱠᱚᱢ ᱢᱤᱫᱴᱟᱝ ᱡᱟᱹᱛᱤ ᱨᱮᱱ ᱱᱟᱭᱠᱮ, ᱵᱟᱢᱵᱽᱲᱮ ᱱᱟᱭᱠᱮ ᱠᱚ ᱛᱟᱦᱮᱱᱟ ᱥᱮ ᱯᱩᱡᱟᱹᱨᱤ ᱠᱚ ᱛᱟᱦᱮᱱᱟ, ᱩᱱᱠᱩ ᱜᱮ ᱟᱵᱚ ᱚᱲᱟᱜ ᱨᱮᱠᱚ ᱵᱚᱸᱜᱟ ᱵᱩᱨᱩᱭᱟᱠᱚ, ᱩᱱᱠᱩ ᱜᱮ ᱟᱵᱚᱣᱟᱜ ᱜᱚᱨᱟᱢ ᱨᱮᱠᱚ ᱵᱚᱸᱜᱟᱭᱟ᱾ ᱛᱚᱵᱮ ᱟᱵᱚ ᱫᱚ ᱚᱫᱷᱤᱠᱟᱨ ᱫᱚ ᱵᱟᱝᱵᱚᱱ ᱧᱟᱢᱟ᱾ ᱢᱤᱫᱴᱟᱝ ᱫᱤᱥᱚᱢ ᱨᱮ ᱢᱤᱫᱴᱟᱝ ᱱᱤᱭᱚᱢ ᱡᱩᱫᱤ ᱛᱟᱦᱮᱱᱟ, ᱛᱚᱵᱮ ᱡᱟᱹᱥᱛᱤ ᱫᱚ ᱟᱹᱫᱤᱵᱟᱹᱥᱤᱭᱟᱜ ᱜᱮ ᱞᱚᱥ ᱫᱚ ᱦᱩᱭᱩᱜ ᱠᱟᱱᱟ᱾ ᱟᱵᱚᱣᱟᱜ ᱥᱟᱶᱛᱟ ᱫᱚ ᱪᱟᱵᱟ ᱩᱛᱟᱹᱨᱚᱜ ᱠᱟᱱ ᱛᱟᱵᱚᱱᱟ᱾ ᱚᱱᱟ ᱤᱫᱤ ᱠᱟᱛᱮ ᱤᱧ ᱥᱟᱱᱟᱢ ᱵᱚᱭᱦᱟ ᱠᱚᱴᱷᱮᱱ ᱱᱤᱭᱟᱹ ᱜᱮ ᱱᱮᱦᱚᱨ ᱛᱟᱦᱮᱱ ᱠᱟᱱ ᱛᱤᱧᱟ, ᱫᱮ ᱡᱚᱛᱚ ᱠᱚᱛᱮ ᱱᱚᱣᱟ ᱱᱤᱭᱚᱢ ᱫᱚᱵᱚᱱ ᱵᱤᱨᱳᱫᱟ᱾ ᱱᱚᱣᱟ ᱫᱚ ᱢᱤᱫᱴᱟᱝ ᱠᱟᱞᱟ ᱱᱤᱭᱚᱢ ᱠᱟᱱᱟ, ᱠᱟᱞᱟ ᱠᱟᱹᱱᱩᱱ ᱠᱟᱱᱟ᱾ ᱱᱚᱣᱟ ᱠᱟᱞᱟ ᱠᱟᱹᱱᱩᱱ ᱠᱷᱚᱱ ᱡᱩᱫᱤ ᱵᱚᱱ ᱵᱟᱧᱪᱟᱣ ᱦᱩᱭᱩᱜᱼᱟ, ᱥᱤᱫᱩ ᱠᱟᱹᱱᱦᱩ ᱛᱟᱹᱠᱤᱱ 30 ᱡᱩᱱ ᱪᱮᱫ ᱞᱮᱠᱟ ᱠᱤᱱ ᱞᱟᱹᱲᱦᱟᱹᱭ ᱞᱮᱫᱼᱟ, ᱟᱵᱚ ᱦᱚᱸ ᱱᱚᱣᱟ ᱠᱷᱤᱞᱟᱯ ᱛᱮ ᱚᱱᱠᱟ ᱜᱮ ᱞᱟᱹᱲᱦᱟᱹᱭ ᱮᱦᱚᱵ ᱦᱩᱭᱩᱜ ᱛᱟᱵᱚᱱᱟ᱾ ᱡᱚᱛᱚ ᱵᱚᱱ ᱡᱩᱢᱤᱫᱚᱜᱼᱟ᱾ ᱦᱚᱲ ᱠᱚᱣᱟᱜ ᱠᱟᱛᱷᱟ ᱨᱮ ᱵᱟᱲᱟᱭᱚᱜ ᱠᱟᱱᱟ, ᱮᱴᱟᱜ ᱦᱚᱱᱚᱛ ᱯᱚᱱᱚᱛ ᱠᱚᱨᱮ ᱢᱟ ᱮᱴᱟᱜ ᱜᱟᱛᱟᱠ ᱨᱮᱱ ᱢᱚᱱᱛᱨᱤ ᱠᱚ ᱢᱮᱱᱟᱜ ᱟᱠᱟᱫ ᱠᱚᱣᱟ, ᱢᱮᱱᱠᱷᱟᱱ ᱩᱱᱠᱩ ᱢᱚᱱᱛᱨᱤ ᱫᱚ ᱥᱟᱱᱛᱟᱲ ᱦᱚᱲ ᱠᱚᱣᱟᱜ ᱠᱟᱛᱷᱟ ᱠᱚ ᱟᱸᱡᱚᱢᱮᱫ ᱠᱟᱱᱟ᱾ ᱢᱮᱱᱠᱷᱟᱱ ᱡᱷᱟᱲᱠᱷᱚᱸᱰ ᱯᱚᱱᱚᱛ ᱨᱮ ᱡᱟᱦᱟᱸ ᱥᱟᱱᱛᱟᱲ ᱯᱟᱨᱜᱟᱱᱟ ᱨᱮ ᱥᱟᱱᱛᱟᱲ ᱜᱮ ᱢᱚᱱᱛᱨᱤ ᱢᱮᱱᱟᱭᱟ, ᱩᱱᱤ ᱦᱮᱡ ᱞᱮᱠᱷᱟᱱ ᱜᱮ ᱥᱟᱱᱟᱢ ᱞᱮᱠᱟᱱᱟᱜ ᱠᱟᱹᱢᱤ ᱦᱚᱨᱟ ᱥᱚᱞᱦᱮᱜᱼᱟ, ᱢᱮᱱᱠᱷᱟᱱ ᱥᱟᱱᱛᱟᱲ ᱠᱚᱣᱟᱜ ᱠᱟᱛᱷᱟ ᱫᱚ ᱱᱟᱥᱮ ᱦᱚᱸ ᱵᱟᱝ ᱮ ᱢᱮᱫ ᱞᱩᱛᱩᱨ ᱟᱫᱟ ᱥᱮ ᱥᱟᱱᱛᱟᱲ ᱠᱚᱣᱟᱜ ᱠᱟᱛᱷᱟ ᱨᱮ ᱱᱟᱥᱮ ᱦᱚᱸ ᱫᱷᱮᱭᱟᱱ ᱵᱟᱝ ᱮ ᱮᱢ ᱟᱫᱟ᱾ ᱚᱱᱟ ᱠᱷᱟᱹᱛᱤᱨ ᱛᱮ ᱱᱤᱛ ᱡᱷᱟᱲᱠᱷᱚᱸᱰ ᱯᱚᱱᱚᱛ ᱨᱮ ᱡᱟᱦᱟᱸ ᱛᱤᱱᱟᱹᱜ ᱥᱟᱱᱛᱟᱲ ᱦᱚᱲ ᱢᱮᱱᱟᱜ ᱟᱠᱟᱫ ᱠᱚ, ᱡᱷᱚᱛᱚ ᱜᱮᱠᱚ ᱨᱟᱹᱜᱤ ᱟᱠᱟᱱᱟ᱾ ᱡᱤᱣᱤ ᱪᱟᱞᱟᱜ ᱨᱮᱦᱚᱸ, ᱢᱟᱭᱟᱢ ᱡᱚᱨᱚᱜ ᱨᱮᱦᱚᱸ, ᱡᱷᱟᱲᱠᱷᱚᱸᱰ ᱠᱚ ᱵᱚᱱᱫᱟ ᱟᱨ ᱟᱠᱚᱣᱟᱜ ᱡᱟᱦᱟᱸ ᱫᱟᱹᱵᱤ, ᱚᱱᱟ ᱡᱩᱫᱤ ᱵᱟᱝ ᱮ ᱢᱟᱱᱟᱣᱟ ᱡᱷᱟᱲᱠᱷᱚᱸᱰ ᱥᱚᱨᱠᱟᱨ, ᱛᱟᱦᱞᱮ ᱦᱟᱯᱮᱱ ᱫᱤᱱ ᱨᱮ ᱚᱱᱟ ᱦᱩᱞᱥᱟᱹᱭ ᱠᱟᱹᱢᱤ ᱦᱚᱨᱟ ᱫᱚ ᱞᱮᱛᱟᱲ ᱜᱮ ᱛᱟᱦᱮᱱ ᱛᱟᱠᱚᱣᱟ᱾ ᱱᱚᱣᱟ ᱫᱩᱯᱩᱲᱩᱵ ᱨᱮ ᱦᱤᱡᱩᱜ ᱠᱟᱱ 4 ᱛᱟᱹᱨᱤᱠᱷ ᱨᱮ ᱡᱟᱦᱟᱸ ᱟᱵᱚᱣᱟᱜ ᱱᱚᱣᱟ ᱵᱚᱱᱫᱷ ᱟᱵᱚᱣᱟᱜ ᱵᱚᱱ ᱰᱤᱠᱞᱮᱭᱟᱨ ᱟᱠᱟᱫᱼᱟ, ᱚᱱᱟ ᱪᱮᱫ ᱞᱮᱠᱟ ᱨᱮᱵᱚᱱ ᱥᱟᱠᱥᱮᱥᱟ, ᱚᱱᱟ ᱠᱚ ᱤᱫᱤ ᱠᱟᱛᱮ ᱜᱮ ᱵᱚᱲᱟᱜᱩᱲᱟᱹ ᱨᱮᱱ ᱵᱞᱚᱠ ᱠᱚᱢᱤᱴᱤ ᱥᱟᱶᱛᱮ ᱯᱨᱚᱯᱷᱮᱥᱚᱨ ᱥᱟᱦᱟᱵ ᱥᱟᱞᱟᱜ ᱟᱨ ᱥᱟᱶᱛᱮ ᱪᱟᱹᱠᱩᱞᱤᱭᱟᱹ ᱵᱞᱚᱠ ᱠᱚᱢᱤᱴᱤ ᱠᱚ ᱤᱫᱤ ᱠᱟᱛᱮ ᱛᱮᱦᱮᱧ ᱫᱩᱯᱩᱲᱩᱵ ᱞᱮ ᱦᱩᱭ ᱥᱟᱹᱛ ᱠᱮᱫᱟ᱾ ᱱᱚᱣᱟ ᱫᱩᱯᱩᱲᱩᱵ ᱨᱮ ᱟᱹᱰᱤ ᱰᱷᱮᱨ ᱜᱮ ᱜᱟᱯᱟᱞᱢᱟᱨᱟᱣ ᱜᱟᱞᱚᱪ ᱠᱚ ᱦᱩᱭ ᱵᱟᱲᱟᱭᱮᱱᱟ ᱡᱮ ᱱᱚᱣᱟ ᱱᱤᱛᱚᱜ ᱦᱟᱹᱵᱤᱡ ᱛᱮ ᱡᱟᱦᱟᱸ 27 ᱛᱟᱹᱨᱤᱠᱷ ᱟᱵᱚ ᱟᱞᱴᱤᱢᱮᱴᱟᱢ ᱵᱚᱱ ᱮᱢᱟᱫᱮ ᱛᱟᱦᱮᱸ ᱠᱟᱱᱟ ᱡᱷᱟᱲᱠᱷᱚᱸᱰ ᱥᱚᱨᱠᱟᱨ, ᱚᱱᱟ ᱟᱞᱴᱤᱢᱮᱴᱟᱢ ᱨᱮᱱᱟᱜ ᱠᱳᱱᱳ ᱨᱮᱡᱟᱞᱴ ᱵᱟᱭ ᱦᱮᱡ ᱞᱮᱱᱟ᱾ ᱟᱫᱚ ᱮᱱᱠᱷᱟᱱ ᱚᱱᱟ ᱤᱫᱤ ᱠᱟᱛᱮ ᱜᱮ 4 ᱡᱩᱞᱟᱭ 2023 ᱟᱵᱚ ᱫᱚ ᱡᱷᱟᱲᱠᱷᱚᱸᱰ ᱵᱚᱱ ᱵᱚᱱᱫ ᱮᱜᱼᱟ ᱯᱩᱨᱟᱹ 24 ᱜᱷᱚᱱᱴᱟ ᱞᱟᱹᱜᱤᱫ ᱛᱮ᱾ ᱟᱨ ᱱᱚᱣᱟ ᱵᱚᱱᱫ ᱠᱟᱛᱮ ᱥᱚᱨᱠᱟᱨ ᱱᱚᱣᱟ ᱵᱚᱱ ᱫᱮᱠᱷᱟᱣᱟᱭ ᱠᱟᱱᱟ ᱡᱮ ᱟᱞᱮ ᱫᱚ ᱟᱞᱮᱭᱟᱜ ᱡᱟᱦᱟᱸ ᱚᱞᱪᱤᱠᱤ ᱵᱷᱟᱥᱟ, ᱚᱞᱪᱤᱠᱤ ᱞᱤᱯᱤ ᱟᱨ ᱥᱟᱱᱛᱟᱲᱤ ᱵᱷᱟᱥᱟ ᱛᱮ ᱱᱤᱦᱟᱹᱛ ᱜᱮ ᱡᱩᱫᱤ ᱯᱚᱴᱷᱚᱱ ᱯᱟᱴᱷᱚᱱ ᱨᱮᱱᱟᱝ ᱠᱤᱛᱟᱹᱵ ᱥᱮ ᱵᱚᱦᱤ ᱠᱚ ᱵᱟᱢ ᱪᱷᱟᱯᱟ ᱥᱚᱫᱚᱨᱟ, ᱛᱟᱦᱚᱞᱮ ᱠᱷᱟᱱ ᱫᱚ ᱟᱞᱮ ᱱᱚᱣᱟ ᱫᱚ ᱥᱴᱟᱨᱴᱤᱝ ᱠᱟᱱᱟ᱾ ᱢᱤᱫ ᱠᱟᱛᱷᱟ ᱛᱮ ᱞᱟᱹᱭ ᱞᱮᱠᱷᱟᱱ ᱫᱚ ᱱᱚᱣᱟ ᱫᱚ ᱯᱷᱤᱞᱢ ᱨᱮᱱᱟᱝ ᱪᱮᱫ ᱠᱚ ᱢᱮᱛᱟᱜᱼᱟ? ᱴᱨᱮᱞᱟᱨ ᱠᱟᱱᱟ᱾ ᱚᱱᱟ ᱯᱩᱨᱟᱹ ᱯᱤᱠᱪᱟᱨ ᱫᱚ ᱟᱨᱚ ᱛᱟᱭᱱᱚᱢ ᱫᱟᱨᱟᱢ ᱛᱮ ᱧᱮᱞ ᱧᱟᱢᱚᱜᱼᱟ᱾ ᱛᱚᱵᱮ 4 ᱛᱟᱹᱨᱤᱠᱷ ᱫᱚ ᱟᱞᱮ ᱴᱨᱮᱞᱟᱨ ᱞᱮ ᱫᱮᱠᱷᱟᱣ ᱥᱟᱱᱟᱭᱮᱫ ᱞᱮᱭᱟ᱾ ᱦᱚᱲ ᱠᱚᱣᱟᱜ ᱠᱟᱛᱷᱟ ᱨᱮ ᱵᱟᱰᱟᱭᱚᱜ ᱠᱟᱱᱟ, ᱡᱷᱟᱲᱠᱷᱚᱸᱰ ᱨᱮᱱ ᱡᱟᱦᱟᱸ ᱟᱹᱫᱤᱵᱟᱹᱥᱤ ᱠᱚ ᱢᱮᱱᱟᱜ ᱟᱠᱟᱫ ᱠᱚ, ᱡᱟᱦᱟᱸᱭ ᱯᱟᱹᱴᱷᱩᱣᱟᱹ ᱜᱤᱫᱽᱨᱟᱹ ᱠᱚ ᱢᱮᱱᱟᱜ ᱟᱠᱟᱫ ᱠᱚ, ᱟᱭᱳ ᱟᱲᱟᱝ ᱛᱮ ᱡᱟᱦᱟᱸ ᱚᱞ ᱯᱟᱲᱦᱟᱣ ᱨᱮᱭᱟᱜ ᱠᱩᱠᱢᱩ ᱠᱚ ᱧᱮᱞᱮᱫ ᱠᱟᱱ ᱛᱟᱦᱮᱸᱫ, ᱡᱷᱟᱲᱠᱷᱚᱸᱰ ᱥᱚᱨᱠᱟᱨ ᱠᱷᱟᱹᱛᱤᱨ ᱛᱮᱜᱮ ᱱᱚᱣᱟ ᱫᱚ ᱵᱟᱝᱢᱟ ᱵᱟᱝ ᱦᱩᱭ ᱟᱠᱟᱱᱟ ᱟᱨ ᱵᱟᱝ ᱠᱚ ᱯᱟᱲᱦᱟᱣ ᱫᱟᱲᱮ ᱟᱠᱟᱫᱟ᱾ ᱟᱹᱰᱤ ᱜᱟᱱ ᱡᱟᱦᱟᱸ ᱥᱠᱩᱞ ᱠᱚᱞᱮᱡᱽ ᱠᱚ ᱢᱮᱱᱟᱜ ᱟᱠᱟᱫᱟ, ᱚᱱᱟ ᱠᱚᱨᱮ ᱟᱹᱰᱤ ᱜᱟᱱ ᱜᱮ ᱥᱟᱱᱛᱟᱲ ᱯᱟᱹᱴᱷᱩᱣᱟᱹ ᱜᱤᱫᱽᱨᱟᱹ ᱠᱚ ᱢᱮᱱᱟᱜ ᱟᱠᱟᱫ ᱠᱚᱣᱟ, ᱢᱮᱱᱠᱷᱟᱱ ᱚᱞ ᱪᱤᱠᱤ ᱛᱮ ᱚᱞ ᱯᱟᱲᱦᱟᱣ ᱵᱟᱝ ᱦᱩᱭᱩᱜ ᱠᱟᱱᱛᱮ ᱥᱮ ᱥᱟᱱᱛᱟᱞᱤ ᱢᱤᱰᱤᱭᱟᱢ ᱛᱮ ᱚᱱᱟ ᱠᱚᱨᱮ ᱚᱞ ᱯᱟᱲᱦᱟᱣ ᱵᱟᱝ ᱦᱩᱭᱩᱜ ᱠᱟᱱᱛᱮ ᱩᱱᱠᱩ ᱫᱚ ᱡᱟᱱᱟᱢ ᱟᱲᱟᱝ ᱛᱮ ᱵᱟᱝ ᱠᱚ ᱚᱞ ᱯᱟᱲᱦᱟᱣ ᱫᱟᱲᱮᱭᱟᱜ ᱠᱟᱱᱟ᱾ ᱚᱱᱟᱛᱮ ᱟᱹᱰᱤ ᱫᱩᱠ ᱜᱮᱠᱚ ᱥᱚᱫᱚᱨᱮᱫ ᱠᱟᱱᱟ᱾ ᱱᱚᱣᱟ ᱠᱟᱛᱷᱟ ᱦᱚᱸ ᱵᱟᱰᱟᱭᱚᱜ ᱠᱟᱱᱟ, ᱚᱞ ᱪᱤᱠᱤ ᱚᱞ ᱯᱟᱲᱦᱟᱣ ᱨᱮᱭᱟᱜ ᱫᱩᱨᱡᱳᱜᱽ ᱢᱟ ᱢᱮᱱᱟᱜ ᱟᱠᱟᱫ ᱜᱮ, ᱟᱭᱳ ᱟᱲᱟᱝ ᱛᱮᱢᱟ ᱵᱟᱝ ᱠᱚ ᱯᱟᱲᱦᱟᱣ ᱫᱟᱲᱮᱭᱟᱜ ᱟᱠᱟᱫ ᱜᱮ, ᱱᱤᱛ ᱟᱨᱦᱚᱸ ᱵᱷᱟᱨᱚᱛ ᱥᱚᱨᱠᱟᱨ ᱫᱚ UCC ᱢᱮᱱᱮᱫ ᱤᱭᱩᱱᱤᱯᱷᱚᱨᱢ ᱥᱤᱵᱤᱞ ᱠᱳᱰ ᱧᱩᱛᱩᱢᱟᱱ ᱟᱭᱤᱱ ᱡᱟᱦᱟᱸᱭ ᱞᱟᱹᱜᱩᱭᱮᱫ ᱠᱟᱱᱟ, ᱚᱱᱟ ᱛᱮᱦᱚᱸ ᱦᱚᱲ ᱫᱚ ᱱᱤᱛ ᱟᱹᱰᱤ ᱪᱤᱱᱛᱟᱹ ᱨᱮ ᱢᱮᱱᱟᱜ ᱟᱠᱟᱫ ᱠᱚᱣᱟ᱾ ᱡᱟᱦᱟᱸ ᱫᱚ ᱵᱟᱰᱟᱭᱚᱜ ᱠᱟᱱᱟ, ᱚᱱᱟ ᱟᱭᱤᱱ ᱡᱩᱫᱤ ᱠᱚ ᱞᱟᱹᱜᱩ ᱞᱮᱠᱷᱟᱱ, ᱛᱟᱦᱚᱞᱮ ᱡᱟᱦᱟᱸ ᱛᱤᱱᱟᱹᱜ ᱥᱟᱱᱛᱟᱲ ᱦᱚᱲ ᱢᱮᱱᱟᱜ ᱟᱠᱟᱫ ᱠᱚ, ᱟᱠᱚᱣᱟᱜ ᱡᱟᱦᱟᱸ ᱨᱤᱛᱤ ᱨᱮᱣᱟᱡᱽ ᱢᱮᱱᱟᱜ, ᱟᱠᱚᱣᱟᱜ ᱡᱟᱦᱟᱸ ᱟᱹᱨᱤᱪᱟᱹᱞᱤ ᱢᱮᱱᱟᱜ, ᱟᱠᱚᱣᱟᱜ ᱡᱟᱦᱟᱸ ᱱᱤᱭᱚᱢ ᱫᱷᱚᱨᱚᱢ ᱢᱮᱱᱟᱜ, ᱚᱠᱟ ᱜᱮ ᱵᱟᱝᱢᱟ ᱵᱟᱝ ᱛᱟᱦᱮᱱᱟ᱾ ᱱᱚᱣᱟ ᱠᱟᱛᱷᱟ ᱵᱟᱰᱟᱭᱚᱜ ᱠᱟᱱᱟ, ᱢᱤᱫᱴᱟᱝ ᱫᱤᱥᱚᱢ ᱨᱮ ᱢᱤᱫᱴᱟᱝ ᱜᱮ ᱟᱭᱤᱱ ᱞᱟᱹᱜᱩ ᱛᱟᱦᱮᱱᱟ ᱟᱨ ᱚᱱᱟ ᱞᱮᱠᱟ ᱛᱮᱜᱮ ᱪᱟᱞᱟᱜ ᱦᱩᱭᱩᱜᱼᱟ᱾ ᱚᱱᱟᱛᱮ ᱱᱤᱛ ᱥᱟᱱᱛᱟᱲ ᱥᱚᱢᱟᱡᱽ ᱨᱮᱱ ᱦᱚᱲ ᱫᱚ ᱟᱹᱰᱤ ᱪᱤᱱᱛᱟᱹ ᱨᱮᱠᱚ ᱯᱟᱲᱟᱣ ᱟᱠᱟᱱᱟ᱾ ᱤᱥᱴ ᱥᱤᱝᱵᱷᱩᱢ ᱠᱷᱚᱱ ᱩᱯᱮᱱᱫᱨᱚ ᱦᱮᱢᱵᱨᱚᱢᱟᱜ ᱨᱤᱯᱳᱨᱴ, ᱴᱨᱟᱭᱤᱵᱽ ᱴᱤᱵᱷᱤ᱾ ᱥᱤᱫᱩ ᱠᱟᱹᱱᱦᱩ ᱢᱤᱥᱚᱱ ᱨᱮᱱ ᱟᱹᱭᱩᱨᱤᱭᱟᱹ ᱱᱚᱨᱮᱱ ᱦᱟᱸᱥᱫᱟᱣᱟᱜ ᱞᱟᱹᱭ ᱠᱟᱱ ᱛᱟᱭᱟ ᱡᱮ ᱫᱟᱨᱟᱭ ᱠᱟᱱ 30 ᱡᱩᱱ ᱦᱤᱞᱳᱜ ᱦᱩᱞ ᱢᱟᱦᱟ ᱢᱟᱱᱟᱣ ᱵᱟᱛᱟᱣ ᱢᱟ ᱦᱩᱭᱩᱜ ᱜᱮ, ᱢᱮᱱᱠᱷᱟᱱ ᱚᱱᱟ ᱦᱩᱞ ᱢᱟᱦᱟ ᱨᱮᱱᱟᱜ ᱮᱱᱮᱢ ᱟᱭᱢᱟ ᱢᱟᱹᱱᱢᱤ ᱜᱮ ᱵᱟᱝ ᱠᱚ ᱵᱟᱰᱟᱭᱟ, ᱟᱨ ᱡᱟᱦᱟᱸ ᱠᱷᱟᱹᱛᱤᱨ ᱛᱮ ᱥᱟᱱᱛᱟᱲ ᱥᱚᱢᱟᱡᱽ ᱰᱷᱤᱞᱟᱹᱣ ᱪᱟᱞᱟᱜ ᱠᱟᱱᱟ᱾ ᱟᱨ ᱚᱱᱟ ᱠᱷᱟᱹᱛᱤᱨ ᱜᱮ ᱥᱩᱥᱟᱹᱨᱤᱭᱟᱹᱣᱟᱜ ᱞᱟᱹᱭ ᱠᱟᱱ ᱛᱟᱭᱟ ᱡᱮ ᱟᱹᱛᱩ ᱟᱹᱛᱩ ᱨᱮ ᱥᱮᱱ ᱠᱟᱛᱮᱫ ᱥᱟᱱᱟᱢ ᱠᱚ ᱦᱩᱞ ᱢᱟᱦᱟ ᱤᱫᱤ ᱠᱟᱛᱮᱫ ᱞᱟᱹᱭ ᱥᱚᱫᱚᱨ ᱟᱠᱚ, ᱥᱟᱱᱟᱢ ᱢᱟᱹᱱᱢᱤ ᱠᱚ ᱵᱟᱰᱟᱭ ᱦᱚᱪᱚ ᱡᱮ ᱦᱩᱞ ᱨᱮᱱᱟᱜ ᱪᱮᱫ ᱠᱟᱱᱟ ᱜᱟᱵᱮ ᱨᱟᱥᱟ᱾ ᱯᱟᱛᱟ ᱯᱚᱨᱚᱵᱽ ᱯᱟᱛᱟ ᱧᱮᱞᱤᱧ ᱪᱟᱞᱟᱜᱼᱟ, ᱯᱟᱛᱟ ᱯᱚᱨᱚᱵᱽ᱾ ᱱᱤᱭᱟᱹ ᱫᱷᱟᱹᱨᱛᱤ ᱥᱤᱨᱡᱚᱱ ᱠᱟᱛᱮ ᱥᱟᱭ ᱜᱮᱥᱟᱭ ᱥᱮᱨᱢᱟ ᱜᱮ ᱯᱟᱨᱚᱢᱮᱱᱟ, ᱢᱮᱱᱠᱷᱟᱱ ᱥᱮᱫᱟᱭ ᱚᱠᱛᱚ ᱡᱟᱦᱟᱸ ᱦᱚᱲ ᱠᱚ ᱛᱟᱦᱮᱸ ᱠᱟᱱᱟ, ᱩᱱᱠᱩ ᱫᱚ ᱵᱤᱨ ᱜᱟᱡᱟᱲ ᱨᱮᱠᱚ ᱛᱟᱦᱮᱸ ᱠᱟᱱᱟ ᱟᱨ ᱵᱤᱨ ᱜᱟᱡᱟᱲ ᱨᱮᱱ ᱠᱩᱞ ᱛᱟᱹᱨᱩᱵ ᱦᱟᱹᱛᱤ ᱥᱟᱶ ᱞᱟᱹᱲᱦᱟᱹᱭ ᱠᱟᱛᱮ ᱜᱮ ᱵᱟᱧᱪᱟᱣ ᱞᱮᱱ ᱛᱟᱦᱮᱸᱫ᱾ ᱢᱮᱱᱠᱷᱟᱱ ᱤᱱᱟᱹ ᱛᱟᱭᱚᱢ ᱟᱹᱰᱤ ᱟᱭᱢᱟ ᱥᱮᱨᱢᱟ ᱜᱮ ᱯᱟᱨᱚᱢᱮᱱᱟ᱾ ᱤᱱᱟᱹ ᱛᱟᱭᱚᱢ ᱟᱨᱦᱚᱸ ᱵᱷᱟᱨᱚᱛ ᱫᱤᱥᱚᱢ ᱨᱮ ᱮᱴᱟᱜ ᱜᱟᱛᱟᱠ ᱨᱮᱱ ᱦᱚᱲ ᱠᱚ ᱵᱚᱞᱚᱭᱮᱱᱟ, ᱡᱟᱦᱟᱸ ᱫᱚ ᱤᱝᱨᱮᱡᱽ ᱦᱚᱲ ᱥᱮ ᱯᱩᱸᱰ ᱦᱟᱨᱛᱟ ᱦᱚᱲ᱾ ᱩᱱᱠᱩ ᱫᱚ ᱱᱤᱭᱟᱹ ᱵᱷᱟᱨᱚᱛ ᱫᱤᱥᱚᱢ ᱟᱹᱰᱤ ᱟᱭᱢᱟ ᱫᱤᱱ ᱠᱚ ᱥᱟᱥᱚᱱ ᱞᱮᱫ ᱛᱟᱦᱮᱸᱫ᱾ ᱩᱱᱠᱩᱣᱟᱜ ᱥᱟᱥᱚᱱ ᱚᱠᱛᱚ ᱨᱮ ᱥᱟᱱᱛᱟᱲ ᱥᱮ ᱟᱹᱫᱤᱵᱟᱹᱥᱤ ᱜᱟᱛᱟᱠ ᱨᱮᱱ ᱦᱚᱲ ᱪᱮᱛᱟᱱ ᱨᱮ ᱡᱟᱹᱥᱛᱤ ᱜᱮ ᱱᱟᱦᱟᱪᱟᱨ ᱠᱚᱪᱞᱚᱱ ᱠᱚ ᱪᱟᱞᱟᱣ ᱞᱮᱫ ᱛᱟᱦᱮᱸᱫ᱾ ᱥᱟᱱᱛᱟᱲ ᱥᱮ ᱟᱹᱫᱤᱵᱟᱹᱥᱤ ᱜᱟᱛᱟᱠ ᱨᱮᱱ ᱦᱚᱲ ᱫᱚ ᱟᱹᱰᱤ ᱥᱚᱨᱚᱞ ᱥᱤᱫᱟᱹ ᱠᱚ ᱛᱟᱦᱮᱸ ᱠᱟᱱᱟ, ᱟᱹᱰᱤ ᱥᱚᱨᱚᱞ ᱥᱤᱫᱟᱹ ᱜᱮ ᱱᱤᱛ ᱦᱟᱹᱵᱤᱡ ᱢᱮᱱᱟᱜ ᱟᱠᱟᱫ ᱠᱚᱣᱟ᱾ ᱢᱮᱱᱠᱷᱟᱱ ᱩᱱ ᱚᱠᱛᱚ ᱡᱟᱦᱟᱸ ᱦᱟᱨᱠᱮᱛ ᱥᱟᱥᱮᱛ ᱠᱚ ᱪᱟᱞᱟᱣ ᱞᱮᱫ ᱛᱟᱦᱮᱸᱫ, ᱛᱤᱨᱞᱟᱹ ᱠᱚ ᱪᱮᱛᱟᱱ ᱨᱮ ᱱᱟᱦᱟᱪᱟᱨ ᱵᱮᱵᱟᱹᱲᱤᱡ ᱠᱚ ᱪᱟᱞᱟᱣ ᱞᱮᱫ ᱛᱟᱦᱮᱸᱫ, ᱟᱹᱫᱤᱵᱟᱹᱥᱤ ᱜᱟᱛᱟᱠ ᱨᱮᱱ ᱦᱚᱲ ᱫᱚ ᱚᱱᱟ ᱠᱚ ᱵᱟᱝ ᱠᱚ ᱥᱟᱦᱟᱣ ᱫᱟᱲᱮᱭᱟᱜ ᱛᱮ ᱦᱩᱞ ᱠᱚ ᱮᱛᱚᱦᱚᱵ ᱞᱮᱫ ᱛᱟᱦᱮᱸᱫ᱾ ᱡᱟᱦᱟᱸ ᱫᱚ ᱵᱟᱲᱟᱭᱚᱜ ᱠᱟᱱᱟ, ᱡᱚᱛᱚ ᱠᱷᱚᱱ ᱢᱟᱲᱟᱝ ᱨᱮ ᱛᱤᱞᱠᱟᱹ ᱢᱟᱹᱡᱷᱤ ᱤᱝᱨᱮᱡᱽ ᱠᱚ ᱵᱟᱨᱮᱛᱮ ᱠᱟᱛᱷᱟᱭ ᱨᱟᱠᱟᱵ ᱞᱮᱫ ᱛᱟᱦᱮᱸᱫ᱾ ᱤᱱᱟᱹ ᱛᱟᱭᱚᱢ ᱜᱮ ᱡᱟᱦᱟᱸ ᱥᱤᱫᱟᱹ ᱠᱟᱹᱱᱦᱩ ᱪᱟᱸᱫᱽ ᱵᱷᱟᱭᱨᱳ ᱛᱟᱠᱚ, ᱯᱷᱩᱞᱳ ᱡᱷᱟᱱᱚ ᱛᱟᱠᱚ ᱠᱟᱛᱷᱟ ᱠᱚ ᱨᱟᱠᱟᱵ ᱞᱮᱫ ᱛᱟᱦᱮᱸᱫ ᱟᱨ ᱩᱱ ᱚᱠᱛᱚ ᱠᱷᱚᱱ ᱜᱮ ᱫᱤᱥᱚᱢ ᱯᱷᱩᱨᱜᱟᱹᱞ ᱞᱟᱹᱜᱤᱫ ᱠᱟᱛᱷᱟ ᱫᱚ ᱫᱮᱥ ᱫᱤᱥᱚᱢ ᱨᱮ ᱯᱟᱥᱱᱟᱣ ᱞᱮᱱᱟ᱾ ᱢᱮᱱᱠᱷᱟᱱ ᱟᱹᱰᱤ ᱟᱭᱢᱟ ᱫᱤᱱ ᱠᱷᱚᱱ ᱞᱟᱹᱲᱦᱟᱹᱭ ᱞᱟᱹᱲᱦᱟᱹᱭ ᱛᱮ ᱟᱹᱰᱤ ᱜᱟᱱ ᱥᱟᱱᱛᱟᱲ ᱦᱚᱲ ᱜᱮ ᱱᱤᱭᱟᱹ ᱵᱷᱟᱨᱚᱛ ᱫᱤᱥᱚᱢ ᱨᱮᱱ ᱠᱚ ᱵᱚᱸᱜᱟ ᱛᱟᱞᱟᱭᱮᱱᱟ, ᱤᱝᱨᱮᱡᱽ ᱴᱷᱮᱱ ᱠᱚ ᱜᱚᱡ ᱦᱚᱪᱚᱭᱮᱱᱟ᱾ ᱤᱱᱟᱹ ᱠᱷᱚᱱ ᱟᱹᱰᱤ ᱟᱭᱢᱟ ᱥᱮᱨᱢᱟ ᱵᱟᱫ ᱜᱮ ᱡᱟᱦᱟᱸ 1947 ᱥᱟᱞ ᱨᱮ ᱫᱤᱥᱚᱢ ᱫᱚ ᱯᱷᱩᱨᱜᱟᱹᱞ ᱞᱮᱱᱟ᱾ ᱢᱮᱱᱠᱷᱟᱱ ᱡᱟᱦᱟᱸ ᱚᱠᱛᱚ 1855 ᱥᱟᱞ 30ᱥᱮ ᱡᱩᱱ ᱦᱤᱞᱳᱜ ᱡᱟᱦᱟᱸ ᱦᱩᱞ ᱜᱩᱞᱟᱹᱱ ᱠᱚ ᱮᱛᱚᱦᱚᱵ ᱞᱮᱫ ᱛᱟᱦᱮᱸᱫ ᱥᱤᱫᱟᱹ ᱠᱟᱹᱱᱦᱩ ᱛᱟᱠᱚ, ᱩᱱ ᱚᱠᱛᱚ ᱠᱷᱚᱱ ᱜᱮ ᱵᱷᱟᱨᱚᱛ ᱫᱤᱥᱚᱢ ᱯᱷᱩᱨᱜᱟᱹᱞ ᱨᱮᱭᱟᱜ ᱠᱟᱛᱷᱟ ᱫᱚ ᱨᱟᱠᱟᱵ ᱞᱮᱱᱟ᱾ ᱢᱮᱱᱠᱷᱟᱱ ᱦᱟᱡᱟᱨ ᱦᱟᱡᱟᱨ ᱥᱟᱱᱛᱟᱲ ᱥᱮ ᱟᱹᱫᱤᱵᱟᱹᱥᱤ ᱜᱟᱛᱟᱠ ᱨᱮᱱ ᱦᱚᱲ ᱤᱝᱨᱮᱡᱽ ᱴᱷᱮᱱ ᱠᱚ ᱜᱚᱡ ᱦᱚᱪᱚ ᱞᱮᱱᱟ᱾ ᱟᱨ ᱡᱟᱦᱟᱸᱭ ᱵᱚᱸᱜᱟ ᱵᱟᱨᱟᱵᱟᱹᱨᱤ ᱦᱚᱲ ᱠᱤᱱ ᱛᱟᱦᱮᱸ ᱠᱟᱱᱟ ᱥᱤᱫᱩ ᱠᱟᱹᱱᱦᱩ, ᱪᱟᱸᱫᱽ ᱵᱷᱟᱭᱨᱳ, ᱯᱷᱩᱞᱳ ᱡᱷᱟᱱᱳ ᱛᱟᱠᱚ, ᱩᱱᱠᱩᱣᱟᱜ ᱦᱚᱦᱚ ᱛᱮᱜᱮ ᱱᱤᱭᱟᱹ ᱵᱷᱟᱨᱚᱛ ᱫᱤᱥᱚᱢ ᱫᱚ ᱯᱷᱩᱨᱜᱟᱹᱞᱚᱜ ᱥᱮᱫ ᱢᱚᱦᱰᱟ ᱞᱮᱱᱟ᱾ ᱩᱱᱠᱩ ᱵᱚᱸᱜᱟ ᱵᱟᱨᱟᱵᱟᱹᱨᱤ ᱦᱚᱲ ᱪᱮᱫ ᱞᱮᱠᱟ ᱠᱚ ᱛᱟᱦᱮᱸ ᱠᱟᱱᱟ, ᱥᱟᱱᱛᱟᱲ ᱦᱚᱲ ᱞᱟᱹᱜᱤᱫ ᱪᱮᱫ ᱞᱮᱠᱟ ᱠᱚ ᱠᱟᱹᱢᱤ ᱦᱚᱴᱚ ᱠᱟᱫᱟ, ᱢᱮᱱᱠᱷᱟᱱ ᱱᱟᱦᱟᱜ ᱡᱩᱜᱽ ᱨᱮᱱ ᱥᱟᱱᱛᱟᱲ ᱦᱚᱲ ᱠᱚᱫᱚ ᱩᱱᱠᱩ ᱵᱚᱸᱜᱟ ᱵᱟᱨᱟᱵᱟᱹᱨᱤ ᱦᱚᱲ ᱵᱟᱝ ᱫᱤᱥᱟᱹ ᱠᱟᱛᱮ ᱟᱯᱱᱟᱨᱟᱜ ᱠᱟᱛᱷᱟ ᱠᱷᱟᱹᱞᱤ ᱠᱚ ᱫᱤᱥᱟᱹᱭᱮᱫ ᱠᱟᱱᱟ᱾ ᱫᱟᱨᱟᱭ ᱠᱟᱱ 30ᱥᱮ ᱡᱩᱱ ᱦᱩᱞ ᱢᱟᱦᱟ ᱢᱟᱱᱟᱣ ᱞᱟᱹᱜᱤᱫ ᱛᱮ ᱫᱮᱥ ᱫᱤᱥᱚᱢ ᱨᱮᱱ ᱥᱟᱱᱛᱟᱲ ᱦᱚᱲ ᱵᱟᱰᱟᱭ ᱦᱚᱪᱚ ᱠᱚ ᱞᱟᱹᱜᱤᱫ ᱛᱮ ᱪᱮᱫ ᱞᱮᱠᱟ ᱠᱤᱱ ᱛᱟᱦᱮᱸ ᱠᱟᱱᱟ ᱥᱤᱫᱩ ᱠᱟᱹᱱᱦᱩ ᱛᱟᱹᱠᱤᱱ, ᱚᱱᱟ ᱠᱚ ᱥᱟᱱᱟᱢ ᱠᱟᱛᱷᱟ ᱥᱮᱨᱮᱧ ᱛᱟᱞᱟᱛᱮ ᱩᱪᱷᱟᱹᱱ ᱟᱠᱟᱫᱟ ᱥᱤᱫᱩ ᱠᱟᱹᱱᱦᱩ ᱢᱤᱥᱚᱱ ᱨᱮᱱ ᱯᱟᱹᱴᱷᱩᱣᱟᱹ ᱜᱤᱫᱽᱨᱟᱹ ᱠᱚ᱾ ᱟᱵᱚᱣᱟᱜ ᱱᱚᱜᱼᱚᱭ ᱡᱮ ᱱᱟᱜᱟᱢ ᱤᱛᱤᱦᱟᱥ ᱢᱮᱱᱟᱜᱼᱟ, ᱟᱭᱢᱟ ᱫᱟᱢᱟᱱ ᱫᱟᱢᱟᱱ ᱥᱤᱫᱩ ᱠᱟᱹᱱᱦᱩ ᱛᱟᱠᱚᱣᱟᱜ ᱦᱩᱞ ᱤᱛᱤᱦᱟᱥ ᱢᱮᱱᱟᱜᱼᱟ, ᱱᱚᱣᱟ ᱵᱟᱵᱚᱱ ᱵᱟᱰᱟᱭ ᱮᱫᱟ᱾ ᱤᱧ ᱛᱚᱧ ᱫᱟᱬᱟ ᱠᱟᱫᱟᱧ, ᱧᱮᱞ ᱮᱫᱟ ᱟᱹᱛᱩ ᱟᱹᱛᱩ ᱫᱤᱥᱚᱢ ᱫᱤᱥᱚᱢ, ᱟᱭᱢᱟ ᱦᱚᱲ ᱵᱟᱠᱚ ᱵᱟᱰᱟᱭᱟ ᱟᱵᱚᱣᱟᱜ ᱤᱛᱤᱦᱟᱥ, ᱟᱹᱨᱤᱪᱟᱹᱞᱤ, ᱞᱟᱭᱼᱞᱟᱠᱪᱟᱨ, ᱠᱟᱞᱪᱟᱨ, ᱱᱚᱜᱼᱚᱭ ᱡᱮ ᱵᱚᱸᱜᱟ ᱵᱩᱨᱩ, ᱟᱵᱚᱣᱟᱜ ᱡᱩᱫᱤ ᱱᱚᱣᱟ ᱱᱟᱜᱟᱢ ᱤᱛᱤᱦᱟᱥ ᱠᱚ ᱵᱟᱠᱚ ᱵᱟᱰᱟᱭᱟ, ᱛᱚ ᱟᱵᱚᱣᱟᱜ ᱥᱟᱶᱛᱟ ᱥᱚᱢᱟᱡᱽ ᱵᱟᱝ ᱵᱟᱧᱪᱟᱜᱼᱟ᱾ ᱱᱤᱛᱚᱜ ᱫᱚ ᱮᱴᱟᱜ ᱮᱴᱟᱜ ᱠᱚ ᱪᱚᱨᱪᱟᱭᱮᱫᱟ ᱟᱵᱚᱨᱮᱱ ᱦᱚᱲ, ᱚᱱᱟ ᱛᱮᱜᱮ ᱛᱚ ᱟᱵᱚ ᱪᱷᱟᱹᱛᱤᱠ ᱡᱟᱹᱛᱤ ᱠᱚ ᱯᱷᱚᱥᱲᱟ ᱢᱚᱡᱟᱭᱮᱫ ᱵᱚᱱᱟ, ᱨᱮᱡᱮᱫ ᱵᱚᱱᱟ ᱠᱚ᱾ ᱱᱚᱜᱼᱚᱭ ᱡᱮ ᱦᱩᱞ ᱫᱤᱵᱚᱥ, ᱦᱩᱞ ᱢᱟᱦᱟ ᱵᱚᱱ ᱢᱟᱱᱟᱭᱟ, ᱟᱹᱰᱤ ᱮᱠᱫᱚᱢ ᱫᱷᱩᱢᱫᱷᱟᱢ ᱠᱟᱛᱮ ᱢᱟᱨᱟᱝ ᱢᱟᱨᱟᱝ ᱰᱤᱡᱮ ᱵᱚᱠᱥ ᱵᱚᱱ ᱟᱹᱜᱩᱭᱮᱫᱟ, ᱵᱟᱪᱷᱟ ᱠᱮ ᱯᱮᱰ ᱚᱨᱜᱟᱱ, ᱮᱠᱫᱚᱢ ᱰᱟᱱᱥ ᱚᱨᱠᱮᱥᱴᱟᱨ ᱯᱟᱨᱴᱤ, ᱮᱠᱫᱚᱢ ᱦᱟᱺᱰᱤ ᱯᱟᱹᱣᱨᱟᱹ, ᱮᱠᱫᱚᱢ ᱢᱚᱫ ᱢᱟᱛᱟᱞ, ᱦᱮᱛᱮᱞ ᱜᱮᱸᱡᱮᱞ, ᱢᱤᱫ ᱧᱤᱫᱟᱹ ᱵᱟᱪᱷᱟ ᱜᱮ ᱮᱠᱫᱚᱢ ᱯᱟᱛᱟ ᱯᱚᱨᱚᱵᱽ ᱵᱚᱱ ᱢᱟᱱᱟᱣ ᱮᱫᱟ᱾ ᱛᱚ ᱱᱚᱣᱟ ᱠᱤ ᱦᱩᱞ ᱢᱟᱦᱟ ᱢᱟᱱᱟᱣ ᱦᱩᱭᱱᱟ? ᱱᱚᱣᱟ ᱫᱚ ᱤᱧ ᱫᱩᱧ ᱢᱮᱱᱟ ᱵᱩᱞ ᱢᱟᱦᱟ ᱢᱟᱱᱟᱣ ᱦᱩᱭᱩᱜ ᱠᱟᱱᱟ᱾ ᱟᱭᱢᱟ ᱡᱟᱭᱜᱟ ᱨᱮ ᱱᱚᱝᱠᱟ ᱦᱩᱞ ᱢᱟᱦᱟ ᱢᱟᱱᱮ ᱥᱮᱴᱮᱨᱚᱜ ᱠᱟᱱᱟ, ᱢᱟᱱᱮ ᱯᱚᱨᱚᱵᱽ ᱥᱮᱴᱮᱨᱚᱜ ᱠᱟᱱᱟ, ᱱᱚᱣᱟ ᱠᱚ ᱵᱩᱡᱽ ᱟᱠᱟᱫᱟ ᱟᱵᱚᱨᱮᱱ ᱦᱚᱲ᱾ ᱠᱟᱨᱚᱱ ᱟᱵᱚ ᱵᱟᱵᱚᱱ ᱵᱩᱡᱷᱟᱹᱣ ᱫᱟᱲᱮᱭᱟᱠᱚᱣᱟ, ᱟᱵᱚᱨᱮᱱ ᱦᱚᱲ ᱵᱟᱠᱚ ᱵᱩᱡᱽ ᱫᱟᱲᱮ ᱟᱠᱟᱫᱟ᱾ ᱛᱚ ᱤᱧ ᱢᱮᱱᱟᱹᱧ ᱟᱭᱢᱟ ᱟᱭᱢᱟ ᱫᱚᱢᱮ ᱥᱚᱢᱟᱡᱽ ᱥᱩᱥᱟᱹᱨᱤᱭᱟᱹ, ᱥᱟᱶᱛᱟ ᱜᱟᱶᱛᱟ ᱢᱮᱱᱟᱜ ᱵᱚᱱᱟ, ᱚᱱᱚᱞᱤᱭᱟᱹ ᱯᱷᱚᱱᱚᱞᱤᱭᱟᱹ ᱠᱚ, ᱥᱮᱨᱮᱧ ᱥᱤᱠᱟᱹᱨᱤᱭᱟᱹ, ᱜᱟᱭᱱᱟᱦᱟᱨᱤ ᱠᱚ, ᱤᱧ ᱦᱚᱸ ᱠᱟᱱᱟᱹᱧ᱾ ᱛᱚ ᱟᱵᱚ ᱫᱚ ᱫᱚᱢᱮ ᱵᱟᱪᱷᱟ ᱵᱚᱱ ᱯᱨᱚᱪᱟᱨ ᱮᱫᱟ, ᱫᱚᱢᱮ ᱮᱠᱫᱚᱢ ᱥᱴᱮᱡ ᱨᱤᱧ ᱧᱮᱞ ᱮᱫᱟ, ᱮᱠᱫᱚᱢ ᱵᱚᱠᱛᱟ ᱜᱮ, ᱢᱟᱱᱮ ᱥᱚᱢᱟᱡᱽ ᱥᱩᱥᱟᱹᱨᱤᱭᱟᱹ ᱜᱮ ᱥᱴᱮᱡ ᱵᱚᱱ ᱯᱮᱨᱮᱡᱟ, ᱫᱚᱢᱮ ᱵᱚᱱ ᱵᱷᱟᱥᱚᱱᱟ᱾ ᱛᱚ ᱩᱠᱩᱨ ᱦᱚᱲ ᱵᱚᱱ ᱵᱩᱡᱷᱟᱹᱣ ᱦᱚᱪᱚ ᱫᱟᱲᱮᱭᱟᱠᱚ ᱠᱟᱱᱟ? ᱩᱠᱩᱨ ᱵᱚᱱ ᱵᱩᱡᱽ ᱦᱚᱪᱚ ᱫᱟᱲᱮᱭᱟᱠᱚ ᱠᱟᱱᱟ? ᱟᱨ ᱜᱟᱭᱱᱟᱦᱟᱨᱤ ᱠᱚ, ᱱᱩᱠᱩ ᱥᱮᱨᱮᱧ ᱥᱤᱠᱟᱹᱨᱤᱭᱟᱹ ᱠᱚ, ᱨᱚᱥᱤᱠᱤᱭᱟᱹ ᱠᱚ, ᱮᱠᱫᱚᱢ ᱰᱚᱵᱚᱞ ᱰᱚᱵᱚᱞ, ᱮᱠᱫᱚᱢ ᱯᱮᱰ ᱚᱨᱜᱮᱱ ᱛᱟᱠᱚ ᱵᱟᱪᱷᱟ ᱜᱮ, ᱮᱠᱫᱚᱢ ᱡᱚᱱᱛᱨᱚᱯᱟᱛᱤ, ᱮᱠᱫᱚᱢ ᱫᱷᱩᱢᱫᱷᱟᱢ ᱵᱤᱨᱟᱡᱽ, ᱮᱠᱫᱚᱢ ᱥᱴᱮᱡ ᱠᱚ ᱦᱤᱞᱟᱹᱣ ᱦᱚᱪᱚᱭᱮᱫᱟ ᱵᱟᱪᱷᱟ ᱜᱮ᱾ ᱛᱚ ᱥᱴᱮᱡ ᱯᱮ ᱦᱤᱞᱟᱹᱣ ᱮᱫᱟ ᱥᱮ ᱥᱚᱢᱟᱡᱽ ᱯᱮ ᱰᱷᱤᱞᱟᱹᱣ ᱮᱫᱟ? ᱥᱚᱢᱟᱡᱽ ᱰᱷᱤᱞᱟᱹᱜ ᱠᱟᱱ ᱛᱟᱵᱚᱱᱟ, ᱟᱯᱮ ᱵᱟᱯᱮ ᱵᱩᱡᱽ ᱫᱟᱲᱮᱭᱟᱜ ᱠᱟᱱᱟ᱾ ᱛᱚ ᱛᱤᱥ ᱵᱚᱱ ᱵᱩᱡᱟ? ᱱᱚᱣᱟ ᱠᱚᱫᱚ ᱵᱩᱡᱷᱟᱹᱣ ᱦᱩᱭᱩᱜ ᱛᱟᱵᱚᱱᱟ, ᱵᱩᱡᱽ ᱦᱚᱪᱚ ᱠᱚ ᱦᱩᱭᱩᱜ ᱛᱟᱵᱚᱱᱟ᱾ ᱛᱚ ᱢᱟᱥᱮ ᱥᱟᱹᱨᱤ ᱠᱟᱛᱷᱟ ᱞᱟᱹᱭ ᱯᱮ, ᱱᱚᱜᱼᱚᱭ ᱡᱮ ᱫᱩᱠ ᱨᱮᱱᱟᱜ ᱠᱟᱛᱷᱟ, ᱱᱚᱜᱼᱚᱭ ᱡᱮ ᱥᱤᱫᱩ ᱠᱟᱹᱱᱦᱩ ᱦᱩᱞ ᱤᱛᱤᱦᱟᱥ, ᱟᱨᱚ ᱟᱭᱢᱟ ᱵᱤᱨ ᱵᱟᱱᱴᱟ ᱠᱚᱣᱟᱜ ᱤᱛᱤᱦᱟᱥ ᱢᱮᱱᱟᱜᱼᱟ, ᱢᱟᱥᱮ ᱟᱵᱚ ᱞᱟᱹᱜᱤᱫ, ᱥᱚᱢᱟᱡᱽ ᱞᱟᱹᱜᱤᱫ, ᱫᱤᱥᱚᱢ ᱞᱟᱹᱜᱤᱫ ᱛᱤᱦᱤᱧ ᱡᱤᱣᱤ ᱠᱚ ᱫᱟᱱ ᱟᱠᱟᱫᱟ, ᱢᱟᱭᱟᱝ ᱠᱚ ᱟᱹᱛᱩ ᱟᱠᱟᱫᱟ ᱦᱟᱡᱟᱨ ᱦᱟᱡᱟᱨ ᱦᱚᱲ᱾ ᱟᱪᱪᱷᱟ, ᱟᱵᱚ ᱠᱤ ᱢᱤᱫ ᱫᱤᱱ ᱦᱚᱸ ᱩᱱᱠᱩᱣᱟᱜ ᱵᱚᱱ ᱧᱩᱢ ᱧᱩᱛᱩᱢᱮᱫ ᱠᱚᱣᱟ? ᱥᱮᱛᱟᱜ ᱥᱤᱸᱜᱟᱹᱲ ᱩᱱᱠᱩ ᱢᱤᱫ ᱫᱤᱱ ᱦᱚᱸᱵᱚᱱ ᱫᱮᱵᱟ ᱥᱮᱵᱟ ᱟᱠᱟᱫ ᱠᱚᱣᱟ, ᱦᱩᱞᱜᱟᱹᱨᱤᱭᱟᱹ ᱠᱚ, ᱵᱚᱸᱜᱟ ᱵᱩᱨᱩ ᱠᱚ? ᱢᱟ ᱢᱮᱱ ᱯᱮ, ᱥᱟᱹᱨᱤ ᱠᱟᱛᱷᱟ ᱨᱚᱲ ᱯᱮ᱾ ᱵᱟᱝ᱾ ᱛᱟᱦᱞᱮ ᱩᱱᱠᱩ ᱚᱠᱟ ᱞᱮᱠᱟᱱ ᱦᱚᱲ ᱠᱚ ᱛᱟᱦᱮᱸ ᱞᱮᱱᱟ, ᱫᱤᱥᱚᱢ ᱞᱟᱹᱜᱤᱫ, ᱥᱚᱢᱟᱡᱽ ᱞᱟᱹᱜᱤᱫ ᱡᱤᱣᱤ ᱠᱚ ᱫᱟᱱ ᱞᱮᱫᱟ, ᱟᱨ ᱟᱵᱚ ᱚᱠᱟ ᱞᱮᱠᱟᱱ ᱥᱟᱨᱛᱷᱚᱯᱚᱨ ᱦᱚᱲ? ᱢᱟ ᱩᱭᱦᱟᱹᱨ ᱛᱟᱵᱚᱱ ᱢᱮ᱾ ᱱᱚᱜᱼᱚᱭ ᱡᱮ ᱟᱵᱚᱨᱮᱱ ᱦᱩᱞᱜᱟᱹᱨᱤᱭᱟᱹ ᱠᱚ, ᱵᱤᱨ ᱵᱟᱱᱴᱟ, ᱵᱤᱨ ᱵᱟᱭᱟᱨ ᱠᱚ, ᱥᱤᱫᱩ ᱢᱩᱨᱢᱩ, ᱠᱟᱹᱱᱦᱩ ᱢᱩᱨᱢᱩ ᱛᱮᱠᱚ, ᱯᱚᱱᱰᱤᱛ ᱨᱚᱜᱷᱩᱱᱟᱛᱷ ᱢᱩᱨᱢᱩ, ᱟᱵᱚᱨᱮᱱ ᱥᱟᱱᱛᱟᱲ ᱦᱚᱲ ᱱᱩᱠᱩ ᱜᱮᱠᱚ ᱵᱤᱨᱳᱫᱷᱤᱛᱟᱭᱮᱫ ᱠᱚ᱾ ᱢᱟ ᱱᱩᱠᱩ ᱪᱮᱛᱟᱱ ᱨᱮ ᱦᱤᱥᱟᱹ ᱥᱩᱭᱟᱹ, ᱛᱟᱦᱞᱮ ᱚᱠᱟ ᱞᱮᱠᱟ ᱩᱱᱤ ᱥᱟᱱᱛᱟᱲ ᱠᱟᱱ ᱪᱚᱭ ᱵᱟᱝ ᱠᱟᱱ ᱪᱚᱭ, ᱪᱤᱞᱤ ᱠᱟᱱ ᱪᱚᱭ, ᱪᱤᱞᱤ ᱵᱚᱝᱥᱚ ᱪᱚ, ᱢᱟ ᱪᱤᱱᱛᱟᱹ ᱫᱷᱟᱨᱟᱭ ᱢᱮ ᱚᱠᱟ ᱞᱮᱠᱟ᱾ ᱛᱮᱦᱮᱧ ᱚᱱᱟᱛᱤᱧ ᱢᱮᱛᱟ ᱯᱮᱭᱟ ᱥᱟᱱᱟᱢ ᱠᱚ ᱴᱷᱮᱱ ᱱᱮᱦᱚᱨᱚᱜ ᱠᱟᱱᱟ ᱡᱮ ᱟᱵᱚᱨᱮᱱ ᱦᱚᱲ ᱵᱩᱡᱷᱟᱹᱣ ᱠᱚ ᱛᱟᱵᱚᱱ ᱯᱮ, ᱱᱚᱣᱟ ᱤᱛᱤᱦᱟᱥ ᱵᱟᱲᱟᱭ ᱦᱚᱪᱚ ᱠᱚ ᱛᱟᱵᱚᱱ ᱯᱮ᱾ 30 ᱡᱩᱱ ᱨᱮ ᱡᱟᱦᱟᱸ ᱯᱮ ᱚᱱᱩᱥᱴᱷᱟᱱ ᱫᱟ, ᱵᱮᱥ ᱠᱟᱛᱮ ᱵᱩᱡᱷᱟᱹᱣ ᱠᱚ ᱛᱟᱵᱚᱱ ᱯᱮ, ᱛᱚᱵᱮ ᱠᱷᱟᱡ ᱟᱵᱚᱣᱟᱜ ᱱᱚᱣᱟ ᱱᱟᱜᱟᱢ, ᱥᱟᱶᱛᱟ ᱥᱚᱢᱟᱡᱽ ᱱᱚᱣᱟ ᱠᱚ ᱢᱚᱡᱽ ᱛᱟᱦᱮᱱᱟ, ᱱᱟᱯᱟᱭ ᱛᱟᱦᱮᱱᱟ᱾ ᱠᱚᱞᱮ ᱨᱮ ᱥᱚᱱᱟ ᱦᱚᱵᱚᱨ ᱠᱟᱛᱮ ᱱᱟᱞᱚ ᱡᱩᱨᱤ ᱢᱮᱫ ᱫᱟᱢ ᱡᱚᱨᱚᱭᱟ᱾ ᱡᱟᱹᱛᱤ ᱡᱤᱛᱟᱹᱣ ᱞᱟᱹᱜᱤᱫ ᱦᱟᱥᱟ ᱫᱷᱩᱲᱤ ᱨᱮᱦᱚᱸᱧ ᱥᱤᱫᱩ ᱠᱟᱹᱱᱦᱩ ᱦᱩᱞ ᱡᱩᱨᱤ ᱱᱟᱞᱚᱢ ᱢᱟᱱᱟᱧᱟ᱾ ᱛᱟᱦᱞᱮ ᱩᱭᱦᱟᱹᱨ ᱢᱮ, ᱪᱮᱫ ᱞᱮᱠᱟ ᱩᱱᱠᱩᱣᱟᱜ ᱢᱚᱱᱮ ᱛᱟᱦᱮᱸ ᱞᱮᱱ ᱛᱟᱠᱚᱣᱟ, ᱟᱹᱫᱤ ᱦᱟᱯᱲᱟᱢ ᱠᱚᱣᱟᱜ, ᱦᱩᱞᱜᱟᱹᱨᱤᱭᱟᱹ ᱠᱚᱣᱟᱜ᱾ ᱤᱧ ᱚᱱᱟᱛᱤᱧ ᱢᱮᱱᱟ, ᱩᱱᱠᱩ ᱫᱚ ᱟᱹᱰᱤ ᱥᱤᱠᱠᱷᱤᱛᱚ ᱦᱚᱲ ᱠᱚ ᱛᱟᱦᱮᱸ ᱞᱮᱱᱟ, ᱟᱹᱰᱤ ᱢᱚᱡᱽ ᱦᱚᱲ ᱠᱚ ᱛᱟᱦᱮᱸ ᱞᱮᱱᱟ, ᱟᱹᱰᱤ ᱱᱟᱯᱟᱭ ᱦᱚᱲ ᱠᱚ ᱛᱟᱦᱮᱸ ᱞᱮᱱᱟ, ᱢᱤᱫ ᱡᱩᱢᱤᱫ ᱦᱚᱲ ᱠᱚ ᱛᱟᱦᱮᱸ ᱞᱮᱱᱟ, ᱦᱤᱸᱥᱟᱹ ᱥᱩᱭᱟᱹ ᱵᱟᱝ ᱠᱚ ᱛᱟᱦᱮᱸ ᱞᱮᱱᱟ ᱢᱮᱱᱛᱮ ᱟᱹᱰᱤ ᱢᱟᱨᱟᱝ ᱠᱚ ᱠᱟᱹᱢᱤ ᱦᱚᱴᱚ ᱞᱮᱫᱟ᱾ ᱮᱠᱫᱚᱢ ᱵᱨᱤᱴᱤᱥ ᱤᱝᱨᱮᱡᱽ, ᱮᱠᱫᱚᱢ ᱨᱟᱡᱽ ᱢᱚᱦᱟᱡᱚᱱ ᱡᱚᱢᱤᱫᱟᱨ ᱠᱚ ᱦᱟᱨ ᱠᱚ ᱢᱟᱱᱟ ᱦᱚᱪᱚ ᱞᱮᱫ ᱠᱚᱣᱟ, ᱮᱠᱫᱚᱢ ᱡᱤᱛᱠᱟᱹᱨ ᱞᱮᱱᱟ ᱠᱚ ᱱᱚᱣᱟ ᱫᱤᱥᱚᱢ᱾ ᱚᱱᱟᱛᱤᱧ ᱢᱮᱛᱟ ᱠᱚᱣᱟ, ᱢᱮᱱᱟᱹᱧ ᱥᱤᱫᱩ ᱢᱩᱨᱢᱩ, ᱠᱟᱹᱱᱩ ᱢᱩᱨᱢᱩ ᱛᱟᱠᱚ, ᱵᱤᱨ ᱵᱟᱱᱴᱟ ᱠᱚ, ᱵᱤᱨ ᱵᱟᱭᱟᱨ ᱵᱚᱸᱜᱟ ᱵᱩᱨᱩ ᱠᱚ, ᱢᱟ ᱟᱭᱢᱟ ᱟᱭᱢᱟ ᱤᱧ ᱥᱟᱨᱦᱟᱣ ᱡᱚᱦᱟᱨ ᱤᱧ ᱪᱟᱞ ᱟᱯᱮ ᱠᱟᱱᱟ, ᱟᱛᱟᱝ ᱛᱤᱧ ᱯᱮ ᱟᱨ ᱤᱧᱟᱹᱜ ᱱᱚᱣᱟ ᱡᱤᱭᱚᱱ ᱛᱟᱞᱟᱨᱮ ᱟᱯᱮ ᱡᱩᱜᱽ ᱡᱩᱜᱽ ᱡᱤᱭᱟᱹᱲ ᱛᱟᱦᱮᱱ ᱯᱮ᱾ ᱦᱚᱲ ᱠᱚᱣᱟᱜ ᱠᱟᱛᱷᱟ ᱨᱮ ᱱᱚᱣᱟ ᱦᱚᱸ ᱵᱟᱰᱟᱭᱚᱜ ᱠᱟᱱᱟ, ᱥᱤᱫᱩ ᱠᱟᱹᱱᱩ ᱪᱮᱫ ᱞᱮᱠᱟ ᱛᱮᱵᱚᱱ ᱢᱟᱱᱟᱣ ᱠᱤᱱᱟ, ᱪᱮᱫ ᱞᱮᱠᱟᱱ ᱦᱚᱲ ᱠᱤᱱ ᱛᱟᱦᱮᱸ ᱠᱟᱱᱟ, ᱤᱝᱨᱮᱡᱽ ᱠᱚᱴᱷᱮᱱ ᱠᱷᱚᱱ ᱵᱷᱟᱨᱚᱛ ᱫᱤᱥᱚᱢ ᱨᱮᱱ ᱦᱚᱲ ᱪᱤᱠᱟᱛᱮ ᱥᱟᱹᱫᱷᱤᱱ ᱠᱚ ᱧᱟᱢ ᱠᱮᱫᱟ, 30ᱥᱮ ᱡᱩᱱ ᱦᱩᱞ ᱢᱟᱦᱟ ᱨᱮ ᱡᱟᱛᱮ ᱚᱱᱟ ᱠᱚ ᱥᱟᱱᱟᱢ ᱠᱟᱛᱷᱟ ᱠᱚ ᱥᱟᱵ ᱨᱟᱠᱟᱵ ᱢᱟ, ᱫᱤᱥᱚᱢ ᱦᱚᱲ ᱠᱚ ᱵᱟᱰᱟᱭ ᱦᱚᱪᱚ ᱠᱚᱢᱟ, ᱵᱟᱝ ᱚᱞᱚᱜ ᱯᱟᱲᱦᱟᱣ ᱦᱚᱲ ᱞᱩᱛᱩᱨ ᱨᱮ ᱚᱱᱟ ᱠᱟᱛᱷᱟ ᱠᱚ ᱟᱸᱡᱚᱢ ᱦᱚᱪᱚ ᱠᱚᱢᱟ, ᱡᱟᱛᱮ ᱥᱟᱱᱟᱢ ᱦᱚᱲ ᱜᱮ ᱪᱤᱨᱜᱟᱹᱞ ᱠᱚ ᱛᱟᱦᱮᱱ᱾ ᱵᱷᱟᱨᱚᱛ ᱫᱤᱥᱚᱢ ᱨᱮ ᱡᱟᱦᱟᱸ ᱛᱤᱱᱟᱹᱜ ᱟᱹᱫᱤᱵᱟᱹᱥᱤ ᱜᱟᱛᱟᱠ ᱨᱮᱱ ᱦᱚᱲ ᱢᱮᱱᱟᱜ ᱟᱠᱟᱫ ᱠᱚᱣᱟ, ᱡᱷᱚᱛᱚ ᱦᱚᱲ ᱜᱮ ᱡᱟᱛᱮ ᱩᱱᱠᱤᱱᱟᱜ ᱠᱟᱛᱷᱟ ᱠᱚ ᱵᱟᱰᱟᱭ ᱫᱟᱲᱮᱭᱟᱜ ᱢᱟ, ᱚᱱᱟ ᱜᱮ ᱟᱹᱜᱩᱣᱟᱹᱱ ᱠᱚ ᱱᱮᱦᱚᱨ ᱠᱚ ᱫᱚᱦᱚᱭᱮᱫ ᱠᱟᱱᱟ᱾ ᱵᱤᱭᱩᱨᱳ ᱨᱤᱯᱳᱨᱴ, ᱴᱨᱟᱭᱤᱵᱽ ᱴᱤᱵᱷᱤ᱾